ᱱᱤᱭᱟᱹ ᱞᱟᱦᱟ ᱥᱤᱫᱩ ᱠᱟᱹᱱᱦᱩ ᱦᱩᱞ ᱦᱩᱭ ᱠᱟᱱᱟ, ᱵᱤᱨᱥᱟᱹ ᱢᱩᱱᱰᱟᱹ ᱛᱟᱠᱚ ᱠᱚ ᱦᱩᱞ ᱠᱟᱫᱟ, ᱡᱚᱛᱚ ᱦᱚᱲ ᱫᱚ ᱵᱟᱠᱚ ᱜᱚᱲᱚ ᱟᱠᱟᱫ ᱠᱚᱣᱟ᱾ ᱚᱠᱚᱭ ᱠᱚ ᱠᱷᱩᱱ, ᱚᱠᱚᱭ ᱠᱚ ᱚᱱᱟ ᱵᱟᱠᱚ ᱧᱮᱞ ᱥᱟᱦᱟᱣ ᱞᱮᱫᱟ, ᱚᱱᱟ ᱚᱱᱱᱟᱭ ᱚᱛᱛᱟᱪᱟᱨ ᱵᱟᱠᱚ ᱥᱟᱦᱟᱣ ᱞᱮᱫᱟ, ᱩᱱᱠᱩ ᱜᱮᱠᱚ ᱥᱟᱢᱟᱝ ᱥᱮᱫ ᱮᱱᱟ᱾ ᱠᱤᱱᱛᱩ ᱫᱩᱠ ᱨᱮᱱᱟᱜ ᱵᱤᱥᱚᱭ, ᱚᱠᱚᱭ ᱠᱚ ᱥᱟᱢᱟᱝ ᱥᱮᱫ ᱠᱚ ᱪᱟᱞᱟᱜᱼᱟ, ᱩᱱᱠᱩ ᱫᱚ ᱢᱟᱭᱟᱢ ᱦᱚᱸ ᱮᱢᱚᱜ ᱞᱟᱜᱟᱣ ᱠᱚᱣᱟ᱾ ᱟᱨ ᱚᱠᱚᱭ ᱢᱟᱭᱟᱢ ᱦᱚᱸ, ᱩᱱᱠᱩ ᱢᱟᱠᱚ ᱜᱚᱡ ᱨᱟᱯᱟᱜ᱾ ᱚᱠᱚᱭ ᱠᱚ ᱥᱟᱞᱟᱜ ᱵᱟᱠᱚ ᱪᱟᱞᱟᱣ ᱞᱮᱱ, ᱩᱱᱠᱩ ᱜᱮ ᱯᱚᱨᱚᱵᱚᱨᱛᱤ ᱚᱱᱟ ᱨᱮᱱᱟᱜ ᱯᱷᱚᱥᱚᱞ ᱠᱚ ᱵᱷᱳᱜᱟ᱾ ᱛᱚ ᱱᱤᱛᱚᱜ ᱟᱯᱮ ᱱᱤᱨᱱᱚᱭ ᱯᱮ, ᱟᱯᱮ ᱚᱠᱟ ᱛᱟᱹᱞᱤᱠᱟ ᱨᱮᱯᱮ ᱛᱟᱦᱮᱱ ᱛᱟᱵᱚᱱᱟ, ᱚᱱᱟ ᱟᱯᱮ ᱱᱤᱨᱱᱚᱭ ᱛᱟᱵᱚᱱ ᱯᱮ᱾ ᱛᱚᱵᱮ ᱡᱟᱹᱦᱤᱨ ᱥᱤ ᱠᱟᱛᱷᱟ ᱠᱟᱱᱟ ᱱᱚᱣᱟ, ᱚᱠᱚᱭ ᱠᱚ ᱟᱱᱫᱳᱞᱚᱱ ᱨᱮᱠᱚ ᱪᱟᱞᱟᱜᱼᱟ, ᱢᱟᱭᱟᱢ ᱠᱚ ᱮᱢᱟ, ᱵᱟᱞᱵᱟᱞᱟᱣ ᱫᱟᱜ ᱠᱚ ᱡᱟᱨᱚᱭᱟ, ᱩᱱᱠᱩ ᱫᱚ ᱚᱱᱟ ᱨᱮᱱᱟᱜ ᱯᱷᱚᱥᱚᱞ ᱵᱟᱠᱚ ᱵᱷᱳᱜᱽ ᱫᱟᱲᱮᱭᱟᱜᱼᱟ᱾ ᱚᱠᱚᱭ ᱠᱚᱠᱚ ᱛᱟᱦᱮᱸᱭᱮᱱᱟ, ᱩᱱᱠᱩ ᱠᱚ ᱵᱷᱳᱜᱽ ᱫᱟᱲᱮᱭᱟᱜᱼᱟ᱾ ᱫᱟᱨᱮ ᱟᱢᱮᱢ ᱨᱚᱦᱚᱭᱟ, ᱡᱚᱢ ᱫᱚ ᱦᱚᱭᱛᱳ ᱟᱢ ᱵᱟᱢ ᱡᱚᱢ ᱛᱤᱭᱳᱜ ᱫᱟᱲᱮᱭᱟᱜᱼᱟ, ᱛᱚᱵᱮ ᱟᱢᱨᱮᱱ ᱜᱤᱫᱽᱨᱟᱹ ᱡᱚ, ᱟᱢᱨᱮᱱ ᱛᱟᱭᱚᱢ ᱫᱟᱨᱟᱢ ᱜᱮᱨᱮᱱᱴᱤ ᱠᱚ ᱡᱚᱢ ᱛᱤᱭᱳᱜ ᱫᱟᱲᱮᱭᱟᱜᱼᱟ, ᱱᱚᱣᱟ ᱫᱚ ᱟᱢᱮᱢ ᱜᱮᱨᱮᱱᱴᱤ ᱦᱚᱴᱚ ᱠᱟᱫᱟ᱾ ᱡᱩᱫᱤ ᱵᱟᱢ ᱨᱚᱦᱚᱭ ᱦᱚᱴᱚ ᱠᱟᱜᱼᱟ ᱫᱟᱨᱮ, ᱡᱮ ᱯᱷᱮᱠ ST certificate ᱢᱟᱫᱽᱫᱷᱚᱢ ᱛᱮ ᱟᱹᱫᱤᱵᱟᱹᱥᱤ ᱠᱚᱣᱟᱜ ᱚᱠᱟ ᱠᱚ ᱡᱩᱲᱩ ᱠᱟᱱ, ᱚᱠᱟ ᱠᱚ ᱪᱟᱹᱠᱨᱤ ᱵᱟᱹᱠᱨᱤ ᱠᱟᱱ, ᱥᱤᱠᱠᱷᱟ ᱠᱷᱮᱛᱨᱮ ᱚᱠᱟ ᱠᱚ ᱞᱟᱹᱴᱩ ᱞᱟᱹᱴᱩ ᱨᱤᱡᱟᱨᱵᱷᱮᱥᱚᱱ ᱢᱮᱱᱟᱜ, ᱚᱱᱟ ᱠᱚ ᱚ-ᱟᱹᱫᱤᱵᱟᱹᱥᱤ ᱠᱚᱠᱚ ᱦᱟᱢᱮᱴ ᱮᱫᱟ᱾ ᱡᱟᱦᱟᱸᱭ ᱥᱚᱨᱠᱟᱨ ᱨᱮᱱ ᱦᱚᱲ, SDO ᱞᱮᱵᱮᱞ ᱨᱮᱱ ᱦᱚᱲ, ᱡᱟᱦᱟᱸᱭ ST certificate ᱠᱚ ᱮᱢᱟᱣ ᱠᱚ ᱠᱟᱱ ᱚ-ᱟᱹᱫᱤᱵᱟᱹᱥᱤ ᱠᱚ, ᱛᱚ ᱩᱱᱠᱩ ᱚ-ᱟᱹᱫᱤᱵᱟᱹᱥᱤ ᱠᱚ ᱥᱟᱨᱴᱤᱯᱷᱤᱠᱮᱴ ᱡᱮᱠᱚ ᱤᱥᱩ ᱟᱠᱚ ᱠᱟᱱ, ᱩᱱᱠᱩ ᱥᱚᱨᱠᱟᱨ ᱨᱮᱱ ᱦᱚᱲ ᱜᱮᱪᱚ ᱠᱚ ᱤᱥᱩ ᱟᱠᱚ ᱠᱟᱱ᱾ ᱟᱢ ᱤᱧ ᱞᱮᱠᱟᱱ ᱥᱟᱫᱷᱟᱨᱚᱱ ᱦᱚᱲ ᱛᱚ ᱵᱟᱝ, ᱵᱚᱨᱚᱝ ᱡᱟᱦᱟᱸᱭ ᱠᱟᱱᱟ ᱵᱚᱱ ᱟᱹᱫᱤᱵᱟᱹᱥᱤ, ᱩᱱᱠᱩ ᱫᱚ ᱵᱟᱠᱚ ᱮᱢᱟ ᱠᱚ ᱠᱟᱱᱟ᱾ ᱚ-ᱟᱹᱫᱤᱵᱟᱹᱥᱤ, ᱡᱟᱦᱟᱸᱭ ᱟᱹᱫᱤᱵᱟᱹᱥᱤ ᱵᱟᱝ ᱠᱟᱱᱟ, ᱩᱱᱠᱩ ᱟᱹᱫᱤᱵᱟᱹᱥᱤ ᱥᱟᱨᱴᱤᱯᱷᱤᱠᱮᱴ ᱠᱚ ᱮᱢᱟ ᱠᱚ ᱠᱟᱱᱟ, ᱯᱚᱭᱥᱟ ᱴᱟᱠᱟ ᱮᱢ ᱤᱛᱛᱟᱫᱤ ᱦᱟᱹᱵᱤ ᱡᱟᱹᱵᱤ ᱛᱮ᱾ ᱟᱨ ᱛᱟᱨ ᱯᱷᱚᱞᱮ ᱪᱮᱫ ᱪᱤᱠᱟᱹᱜ ᱠᱟᱱᱟ? ᱩᱱᱠᱩ ᱟᱹᱫᱤᱵᱟᱹᱥᱤ ᱠᱚᱣᱟᱜ ᱡᱮ ᱥᱚᱢᱚᱥᱛᱚ ᱪᱟᱹᱠᱨᱤ ᱵᱟᱹᱠᱨᱤ ST certificate ᱢᱟᱫᱽᱫᱷᱚᱢ ᱛᱮ ᱩᱱᱠᱩ ᱟᱠᱚ ᱠᱚ ᱦᱟᱢᱮᱴ ᱡᱚᱝ ᱠᱟᱱᱟ, ᱚᱱᱟ ᱩᱫᱩᱜ ᱠᱟᱛᱮ ᱡᱮ ᱦᱚᱸ ᱤᱧ ᱦᱚᱸᱧ ST ᱠᱟᱱᱟ᱾ ᱛᱚ ᱱᱚᱣᱟ ᱯᱚᱥᱪᱤᱢ ᱵᱟᱝᱞᱟ ᱨᱮᱱ, ᱜᱚᱴᱟ ᱯᱚᱥᱪᱤᱢ ᱵᱟᱝᱞᱟ ᱵᱮᱯᱤ ᱱᱚᱣᱟ ᱦᱩᱭᱩᱜ ᱠᱟᱱᱟ, ᱱᱤᱭᱟᱹ ᱤᱫᱤ ᱠᱟᱛᱮ ᱟᱹᱰᱤ ᱟᱱᱫᱳᱞᱚᱱ ᱦᱩᱭ ᱠᱟᱱᱟ᱾ ᱢᱮᱱᱠᱷᱟᱱ ᱡᱟᱦᱟᱸᱭ ᱠᱚᱵᱚᱱ ᱟᱱᱫᱳᱞᱚᱱᱮᱫ ᱠᱟᱱ ᱛᱟᱦᱮᱱᱟ, ᱟᱹᱫᱤᱵᱟᱹᱥᱤ ᱦᱚᱲ ᱠᱚ ᱵᱟᱠᱚ ᱴᱷᱤᱠᱟᱹᱱ ᱫᱟᱲᱮᱭᱟᱠᱚ ᱠᱷᱟᱱ, ᱚ-ᱟᱹᱫᱤᱵᱟᱹᱥᱤ ᱜᱮᱠᱚ ᱮᱢᱟ ᱠᱚ ᱠᱟᱱᱟ, ᱛᱟᱦᱞᱮ ᱩᱱᱠᱩ ᱚᱸᱰᱮ ᱠᱚ ᱡᱟᱭᱜᱟ ᱨᱮ ᱫᱚᱦᱚ ᱨᱮᱱᱟᱜ ᱪᱮᱫ ᱢᱚᱛᱞᱚᱵ ᱦᱩᱭᱩᱜ ᱠᱟᱱᱟ? ᱚᱠᱚᱭ ᱴᱷᱤᱠᱟᱹᱱ ᱜᱮ ᱵᱟᱭ ᱴᱷᱤᱠᱟᱹᱱ ᱫᱟᱲᱮᱭᱟᱜ ᱠᱟᱱᱟ, ᱚᱛᱷᱚᱪᱚ ᱚᱱᱟ ᱠᱚ ᱡᱤᱱᱤᱥ ᱠᱚᱨᱟᱣ ᱞᱮᱠᱷᱟᱱ ᱟᱭᱢᱟ ᱨᱚᱠᱚᱢ ᱫᱚᱞᱤᱞ, ᱫᱚᱥᱛᱟᱵᱮᱡᱽ, ᱰᱚᱠᱩᱢᱮᱱᱴᱥ ᱮᱢᱚᱜ ᱞᱟᱜᱟᱜᱼᱟ᱾ ᱮᱱ ᱨᱮᱦᱚᱸ ᱡᱩᱫᱤ ᱵᱟᱠᱚ ᱧᱮᱞ ᱴᱷᱤᱠᱟᱹᱭᱮᱫ ᱠᱷᱟᱡ, ᱛᱟᱦᱞᱮ ᱩᱱᱠᱩ ᱚᱱᱟ ᱠᱚ ᱡᱟᱭᱜᱟ ᱨᱮ ᱛᱟᱦᱮᱸ ᱠᱟᱛᱮ ᱪᱮᱫ ᱞᱟᱵᱷ ᱢᱮᱱᱟᱜᱼᱟ? ᱛᱚ ᱱᱚᱣᱟ ᱩᱱᱠᱩ ᱡᱮ ᱵᱟᱠᱚ ᱵᱩᱡᱷᱟᱹᱣ ᱠᱟᱫᱟ, ᱵᱟᱝ ᱵᱩᱡᱷᱟᱹᱣ ᱛᱮᱠᱚ ᱠᱚᱨᱟᱣ ᱫᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱠᱩ ᱡᱟᱱᱮ ᱵᱩᱡᱷᱮ ᱠᱚ ᱠᱚᱨᱟᱣ ᱠᱟᱫᱟ ᱢᱚᱴᱟ ᱴᱟᱠᱟ ᱨᱮᱱᱟᱜ ᱵᱚᱫᱚᱞ ᱛᱮ᱾ ᱟᱨ ᱱᱚᱜᱼᱚ ᱱᱚᱣᱟ ᱟᱹᱫᱤᱵᱟᱹᱥᱤ ᱠᱚ, ᱚ-ᱟᱹᱫᱤᱵᱟᱹᱥᱤ ᱠᱚ ᱟᱹᱫᱤᱵᱟᱹᱥᱤᱭᱟᱜ ᱥᱟᱨᱴᱤᱯᱷᱤᱠᱮᱴ ᱮᱢ ᱠᱟᱛᱮ ᱟᱹᱫᱤᱵᱟᱹᱥᱤ ᱟᱨ ᱚ-ᱟᱹᱫᱤᱵᱟᱹᱥᱤ ᱵᱷᱤᱛᱨᱤ ᱢᱤᱫᱴᱮᱱ ᱫᱟᱝᱜᱟ ᱞᱟᱜᱟᱣ ᱨᱮᱱᱟᱜ ᱯᱚᱨᱤᱥᱛᱷᱤᱛᱤ ᱠᱚ ᱱᱤᱨᱢᱟᱱ ᱮᱫᱟ᱾ ᱦᱩᱭᱩᱜ ᱠᱟᱱ ᱩᱱᱤ ᱜᱮ ᱵᱟᱹᱛᱤᱞ ᱞᱟᱹᱜᱤᱫ, ᱛᱟᱨᱯᱚᱨᱮ ᱱᱩᱠᱩᱣᱟᱜ᱾ ᱱᱩᱠᱩ ᱢᱟ ᱪᱩᱴᱠᱤ ᱨᱮᱠᱚ ᱵᱟᱹᱛᱤᱞᱚᱜ᱾ ᱱᱩᱭ ᱟᱥᱚᱞ ᱩᱱᱠᱩ ᱡᱟᱦᱟᱸᱭ ᱛᱟᱭᱟᱱ ᱠᱟᱱ ᱠᱚ, ᱞᱟᱹᱴᱩ ᱛᱟᱭᱟᱱ, ᱱᱩᱠᱩ ᱜᱮ ᱞᱟᱦᱟᱨᱮ ᱢᱟᱨᱟᱣ ᱠᱚᱣᱟ᱾ ᱠᱟᱠᱲᱟ ᱜᱚᱡ ᱫᱚ ᱟᱹᱰᱤ ᱥᱚᱢᱚᱭ ᱵᱟᱝ ᱞᱟᱜᱟᱜᱼᱟ, ᱛᱟᱭᱟᱱ ᱢᱟᱨᱟᱣ ᱠᱚ ᱦᱩᱭᱩᱜᱼᱟ ᱞᱟᱦᱟᱨᱮ᱾ ᱛᱚ ᱱᱚᱜᱼᱚᱭ ᱞᱟᱹᱴᱩ ᱥᱚᱢᱚᱥᱥᱟ, ᱟᱹᱫᱤᱵᱟᱹᱥᱤ ᱠᱚᱣᱟᱜ ᱥᱚᱢᱯᱚᱛᱛᱤ ᱠᱤᱨᱤᱧ ᱟᱹᱠᱷᱨᱤᱧ ᱠᱚ ᱮᱦᱚᱵ ᱠᱟᱛᱮ ᱪᱟᱹᱠᱨᱤ ᱵᱟᱹᱠᱨᱤ ᱚ-ᱟᱹᱫᱤᱵᱟᱹᱥᱤ ᱠᱚ ᱥᱟᱨᱴᱤᱯᱷᱤᱠᱮᱴ ᱢᱟᱫᱽᱫᱷᱚᱢ ᱛᱮᱠᱚ ᱦᱟᱢᱮᱴᱮᱫ ᱠᱟᱱ, ᱱᱚᱣᱟ ᱨᱮᱱ ᱚᱠᱟ ᱰᱟᱦᱟᱨ ᱛᱮ ᱦᱤᱡᱩᱜᱚᱜ ᱠᱟᱱ, ᱚᱠᱟ ᱥᱤᱥᱴᱮᱢ ᱛᱮ ᱦᱤᱡᱩᱜᱚᱜ ᱠᱟᱱ, ᱚᱠᱚᱭ ᱠᱚ ᱠᱩᱪᱟᱹ ᱟᱹᱜᱩᱭᱮᱫ ᱠᱟᱱ, ᱚᱱᱟ ᱵᱤᱨᱩᱫᱽ ᱨᱮ ᱟᱵᱚ ᱟᱣᱟᱡᱽ ᱨᱟᱠᱟᱵ ᱞᱟᱜᱟᱣ ᱵᱚᱱᱟ᱾ ᱟᱨ ᱱᱚᱜᱼᱚ ᱱᱟ ᱠᱚ ᱠᱷᱟᱹᱛᱤᱨ ᱛᱮᱜᱮ ᱟᱵᱚ ᱠᱤᱱᱛᱩ ᱥᱟᱱᱟᱢ ᱦᱚᱲ ᱡᱩᱢᱤᱫ ᱟᱨ ᱡᱩᱢᱮᱞᱟᱭ ᱠᱟᱛᱮ ᱱᱚᱣᱟ ᱟᱸᱫᱳᱲ ᱨᱟᱣᱟᱣ ᱨᱮᱱᱟᱜ, ᱟᱣᱟᱡᱽ ᱨᱟᱣᱟᱣ ᱨᱮᱱᱟᱜ ᱡᱟᱹᱨᱩᱲ ᱢᱮᱱᱟᱜᱼᱟ᱾ ᱦᱤᱡᱩᱜ ᱠᱟᱱ 10ᱮ ᱢᱟᱨᱪ, ᱢᱟᱱᱮ ᱜᱟᱯᱟ ᱟᱴᱯᱟᱨ ᱵᱟᱫ ᱠᱟᱛᱮ ᱦᱟᱱᱟᱴᱟᱜ ᱟᱴᱯᱟᱨ ᱦᱤᱞᱳᱜ ᱵᱷᱟᱨᱚᱛ ᱢᱩᱠᱛᱤ ᱢᱳᱨᱪᱟ ᱦᱚᱦᱚᱛᱮ ᱢᱤᱫᱴᱮᱱ ᱟᱹᱰᱤ ᱢᱟᱨᱟᱝ ᱢᱚᱦᱟ ᱨᱮᱞᱤ, ᱯᱚᱥᱪᱤᱢ ᱵᱚᱝᱜᱚ ᱥᱛᱚᱨ ᱨᱮᱱᱟᱜ ᱢᱤᱫᱴᱮᱱ ᱢᱚᱦᱟ ᱨᱮᱞᱤ ᱦᱩᱭᱩᱜ ᱠᱟᱱᱟ᱾ ᱚᱸᱰᱮ ᱯᱚᱥᱪᱤᱢ ᱵᱟᱝᱞᱟ 23 ᱡᱮᱞᱟ ᱠᱷᱚᱱ ᱜᱮ ᱟᱵᱚ ᱠᱚ ᱥᱮᱴᱮᱨᱚᱜ ᱠᱟᱱᱟ, ᱟᱵᱚᱨᱮᱱ ᱯᱨᱚᱛᱤᱱᱤᱫᱷᱤ, ᱟᱵᱚᱨᱮᱱ ᱦᱚᱲ ᱠᱚ᱾ ᱛᱚ ᱚᱱᱟ ᱥᱚᱵᱷᱟ ᱨᱮ, ᱚᱱᱟ ᱡᱚᱢᱮᱞᱟᱭ ᱨᱮ 11 ᱜᱚᱴᱟᱝ ᱵᱤᱥᱚᱭ ᱱᱤᱭᱮ ᱪᱚᱨᱪᱟ ᱟᱞᱳᱪᱚᱱᱟ ᱟᱨ ᱥᱤᱫᱽᱫᱷᱟᱱᱛᱚ ᱦᱩᱭᱩᱜᱼᱟ᱾ ᱡᱟᱦᱟᱸ ᱪᱚᱨᱪᱟ ᱟᱞᱳᱪᱚᱱᱟ ᱠᱟᱛᱮ, ᱪᱚᱨᱪᱟ ᱟᱞᱳᱪᱚᱱᱟ ᱨᱮᱱᱟᱜ ᱟᱣᱟᱡᱽ ᱫᱚ ᱟᱵᱚ ᱯᱚᱥᱪᱤᱢ ᱵᱟᱝᱞᱟ ᱨᱮᱱ ᱡᱟᱦᱟᱸ ᱜᱚᱫᱤ, ᱚᱱᱟ ᱱᱚᱵᱟᱱᱱᱚ ᱫᱷᱟᱹᱵᱤᱡ ᱥᱮᱴᱮᱨᱚᱜᱼᱟ᱾ ᱚᱱᱠᱟᱱᱟᱜ ᱢᱤᱫᱴᱮᱱ ᱡᱚᱢᱮᱞᱟᱭ, ᱳᱭᱛᱤᱦᱟᱥᱤᱠ ᱡᱚᱢᱮᱞᱟᱭ ᱟᱵᱚ 10ᱮ ᱢᱟᱨᱪ ᱦᱤᱞᱳᱜ ᱵᱚᱱ ᱠᱚᱨᱟᱣ ᱞᱟᱹᱜᱤᱫ᱾ ᱟᱨ ᱚᱱᱟ 10ᱮ ᱢᱟᱨᱪ ᱨᱮᱱᱟᱜ ᱡᱚᱢᱮᱞᱟᱭ ᱨᱮ ᱟᱵᱚ ᱦᱚᱸ ᱡᱟᱛᱮ ᱵᱷᱟᱹᱜᱤᱫᱟᱨᱤ ᱵᱚᱱ ᱛᱟᱦᱮᱱ, ᱠᱟᱨᱚᱱ ᱱᱚᱣᱟ ᱢᱤᱫᱴᱮᱱ ᱟᱱᱫᱳᱞᱚᱱ ᱠᱟᱱᱟ, ᱱᱚᱣᱟ ᱢᱤᱫᱴᱮᱱ ᱟᱸᱫᱳᱲ ᱠᱟᱱᱟ᱾ ᱱᱚᱣᱟ ᱟᱸᱫᱳᱲ ᱨᱮ ᱡᱟᱛᱮ ᱟᱵᱚ ᱱᱚᱣᱟ ᱥᱮᱞᱮᱫ ᱥᱮ ᱵᱷᱟᱹᱜᱤᱫᱟᱨ ᱵᱚᱱ ᱛᱟᱦᱮᱸ ᱫᱟᱲᱮᱭᱟᱜ, ᱱᱚᱣᱟ ᱠᱷᱟᱹᱛᱤᱨ ᱛᱮᱜᱮ ᱛᱮᱦᱮᱧ ᱟᱯᱮ ᱴᱷᱮᱱ ᱟᱨᱫᱟᱥ ᱞᱟᱹᱜᱤᱫ ᱱᱚᱰᱮ ᱦᱮᱡ ᱥᱮᱴᱮᱨ ᱦᱩᱭ ᱠᱟᱱᱟ᱾ ᱱᱤᱛᱚᱜ ᱠᱟᱛᱷᱟ ᱦᱩᱭᱱᱟ ᱡᱮ ᱟᱞᱮ ᱪᱮᱫᱟᱜ ᱞᱮ ᱪᱟᱞᱟᱜᱼᱟ, ᱪᱮᱫ ᱞᱮ ᱧᱟᱢᱟ ᱪᱟᱞᱟᱣ ᱞᱮᱱᱠᱷᱟᱱ? ᱱᱤᱭᱟᱹ ᱢᱤᱫᱴᱮᱱ ᱥᱟᱵᱷᱟᱵᱤᱠ ᱯᱨᱚᱥᱱᱚ ᱠᱟᱱ ᱜᱮᱭᱟ ᱡᱮ ᱦᱩᱭᱩᱜ ᱠᱟᱱᱟ, ᱦᱩᱭᱩᱜ ᱠᱟᱱᱟ, ᱠᱤᱱᱛᱩ ᱯᱟᱵᱽᱞᱤᱠ ᱪᱟᱞᱟᱜ ᱨᱮᱱᱟᱜ ᱡᱟᱹᱨᱩᱲ ᱪᱮᱫᱟᱜ? ᱥᱮ ᱪᱮᱫᱟᱜ ᱟᱵᱚ ᱦᱚᱲ ᱵᱚᱱ ᱪᱟᱞᱟᱜᱼᱟ? ᱱᱚᱣᱟ ᱠᱟᱱᱟ ᱢᱮᱱ ᱢᱩᱫᱽᱫᱟ᱾ ᱛᱚ ᱠᱟᱛᱷᱟ ᱫᱚ ᱦᱩᱭᱱᱟ ᱱᱚᱣᱟ, ᱵᱚᱨᱛᱚᱢᱟᱱ ᱥᱚᱢᱚᱭ ᱨᱮ ᱡᱮ ᱥᱚᱢᱚᱭ ᱟᱨ ᱯᱚᱨᱤᱥᱛᱷᱤᱛᱤ ᱪᱟᱞᱟᱜ ᱠᱟᱱᱟ, ᱱᱚᱣᱟ ᱥᱚᱢᱚᱭ ᱟᱨ ᱯᱚᱨᱤᱥᱛᱷᱤᱛᱤ ᱥᱮᱫ ᱡᱩᱫᱤ ᱱᱟᱥᱮᱭᱟᱜ ᱵᱚᱱ ᱠᱚᱭᱚᱜᱟ, ᱛᱟᱦᱚᱞᱮ ᱠᱤᱱᱛᱩ ᱟᱵᱚ ᱵᱚᱱ ᱚᱱᱩᱢᱟᱱ ᱧᱟᱢᱟ ᱡᱮ ᱱᱚᱝᱠᱟᱱᱟᱜ ᱨᱟᱸᱜᱟᱣᱱᱟ ᱡᱚᱢᱮᱞᱟᱭ ᱨᱮᱱᱟᱜ ᱡᱟᱹᱨᱩᱲ ᱢᱮᱱᱟᱜᱼᱟ᱾ ᱛᱮᱦᱮᱧ ᱥᱚᱨᱠᱟᱨ ᱨᱮ ᱡᱟᱦᱟᱸᱭ ᱦᱚᱲ ᱠᱚ ᱫᱩᱲᱩᱵ ᱟᱠᱟᱱ, ᱨᱟᱡᱽ ᱠᱟᱱ ᱠᱚ, ᱨᱟᱯᱟᱡᱽ ᱟᱠᱟᱱ ᱠᱚ, ᱩᱱᱠᱩ ᱱᱚᱝᱠᱟᱱᱟᱜ ᱟᱹᱱ ᱠᱟᱹᱱᱩᱱ ᱠᱚ ᱛᱮᱭᱟᱨ ᱫᱟ, ᱡᱟᱦᱟᱸ ᱟᱹᱱ ᱠᱟᱹᱱᱩᱱ ᱢᱟᱫᱽᱫᱷᱚᱢ ᱛᱮ ᱟᱵᱚ ᱦᱤᱡᱩᱜ ᱠᱟᱱ ᱫᱤᱱ ᱨᱮ ᱟᱵᱚᱣᱟᱜ ᱦᱚᱠ ᱟᱹᱭᱫᱟᱹᱨ ᱥᱟᱱᱟᱢᱟᱜ ᱵᱚᱱ ᱟᱫ ᱞᱟᱹᱜᱤᱫ᱾ ᱩᱫᱟᱦᱚᱨᱚᱱ ᱪᱮᱫ ᱠᱟᱱᱟ? ᱩᱫᱟᱦᱚᱨᱚᱱ ᱦᱤᱥᱟᱹᱵ ᱛᱮ ᱢᱤᱫᱴᱮᱱ ᱧᱮᱞᱟ, ᱚᱱᱟ ᱵᱤᱥᱚᱭ ᱨᱮᱦᱚᱸ ᱫᱚᱦᱚ ᱦᱩᱭ ᱠᱟᱱᱟ, ᱢᱩᱪᱟᱹᱫ 11 ᱱᱚᱢᱵᱚᱨ ᱵᱤᱥᱚᱭ ᱨᱮ, ᱡᱮ ᱵᱚᱨᱛᱚᱢᱟᱱ ᱥᱚᱢᱚᱭ ᱨᱮ ᱥᱚᱨᱠᱟᱨ ᱨᱮᱱ ᱦᱚᱲ ᱪᱮᱫ ᱠᱚ ᱪᱤᱠᱟᱹᱭᱮᱫᱟ? ᱟᱵᱚ ᱠᱚ ᱱᱟᱜᱚᱨᱤᱠ ᱦᱤᱱ ᱵᱚᱱ ᱞᱟᱹᱜᱤᱫ, ᱱᱟᱜᱚᱨᱤᱠ ᱠᱷᱚᱡ ᱚᱪᱚᱜ ᱵᱚᱱ ᱞᱟᱹᱜᱤᱫ ᱟᱫᱷᱟᱨ ᱠᱟᱨᱰ ᱡᱮ ᱦᱮᱱᱟᱜ ᱛᱟᱵᱚᱱ, ᱚᱱᱟ ᱟᱫᱷᱟᱨ ᱠᱟᱨᱰ ᱠᱚ ᱰᱤᱮᱠᱴᱤᱵᱷᱮᱴ ᱫᱟ, ᱢᱟᱱᱮ ᱠᱚ ᱟᱫᱷᱟᱨ ᱠᱟᱨᱰ ᱠᱷᱚᱡ ᱧᱩᱛᱩᱢ ᱜᱮᱫᱚᱜ ᱠᱟᱱᱟ᱾ ᱛᱚ ᱟᱫᱷᱟᱨ ᱠᱟᱨᱰ ᱠᱷᱚᱡ ᱡᱩᱫᱤ ᱧᱩᱛᱩᱢ ᱜᱮᱫᱚᱜ ᱛᱟᱢᱟ, ᱛᱟᱦᱚᱞᱮ ᱟᱢ ᱥᱚᱢᱚᱥᱛᱚ ᱦᱚᱠ ᱟᱹᱭᱫᱟᱹᱨ ᱠᱷᱚᱡ ᱮᱢ ᱵᱚᱧᱪᱤᱛᱚᱜᱼᱟ᱾ ᱱᱚᱣᱟ ᱵᱚᱨᱛᱚᱢᱟᱱ ᱥᱚᱢᱚᱭ ᱨᱮᱱᱟᱜ ᱟᱹᱰᱤ ᱢᱟᱨᱟᱝ ᱡᱚᱞᱚᱱᱛᱚ ᱥᱚᱢᱚᱥᱥᱟ ᱠᱟᱱᱟ᱾ ᱮᱵᱟᱨ ᱟᱫᱷᱟᱨ ᱠᱟᱨᱰ ᱚᱠᱚᱭ ᱵᱟᱹᱛᱤᱞᱮᱫ ᱛᱟᱠᱚᱣᱟ? ᱥᱚᱨᱠᱟᱨ ᱯᱟᱦᱴᱟ ᱠᱷᱚᱡ ᱜᱮ ᱡᱟᱦᱟᱸᱭ ᱠᱚᱣᱟᱜ ᱟᱫᱷᱟᱨ ᱠᱟᱨᱰ ᱰᱤᱮᱠᱴᱤᱵᱷᱮᱴᱚᱜ ᱠᱟᱱ, ᱩᱱᱠᱩ ᱴᱷᱮᱱ ᱱᱳᱴᱤᱥ ᱪᱟᱞᱟᱜ ᱠᱟᱱᱟ ᱡᱮ ᱟᱢᱟᱜ ᱟᱫᱷᱟᱨ ᱠᱟᱨᱰ ᱫᱚ ᱛᱤᱦᱤᱧ ᱠᱷᱚᱡ ᱫᱚ ᱟᱨ ᱵᱟᱹᱛᱤᱞ ᱮᱱᱟ᱾ ᱛᱚ ᱱᱚᱜᱼᱚ ᱱᱚᱝᱠᱟᱱᱟᱜ ᱥᱚᱢᱚᱥᱥᱟ ᱛᱮᱭᱟᱨᱚᱜ ᱠᱟᱱᱟ᱾ ᱟᱵᱚ ᱴᱷᱮᱱ ᱱᱤᱛᱚᱜ ᱵᱟᱝ ᱦᱩᱭ ᱠᱟᱱᱟ, ᱦᱚᱭᱛᱳ ᱟᱵᱚᱣᱟᱜ ᱟᱫᱷᱟᱨ ᱠᱟᱨᱰ ᱵᱟᱝ ᱰᱤᱮᱠᱴᱤᱵᱷᱮᱴ ᱠᱟᱱ ᱛᱟᱵᱚᱱᱟ, ᱢᱚᱡᱽ ᱵᱚᱱ ᱵᱩᱡᱷᱟᱹᱣᱟ᱾ ᱡᱮᱫᱤᱱ ᱰᱤᱮᱠᱴᱤᱵᱷᱮᱴᱚᱜ ᱛᱟᱢᱟ, ᱪᱤᱠᱟᱹᱭᱟᱢ ᱮᱱᱦᱤᱞᱳᱜ? ᱟᱵᱚ ᱱᱚᱣᱟ ᱦᱚᱵᱤᱵᱽᱯᱩᱨ ᱵᱞᱚᱠ ᱨᱮᱜᱮ ᱟᱭᱢᱟ ᱦᱚᱲ ᱱᱳᱴᱤᱥ ᱦᱮᱡ ᱟᱠᱟᱫ ᱠᱚᱣᱟ ᱡᱮ ᱩᱱᱤᱭᱟᱜ ᱟᱫᱷᱟᱨ ᱠᱟᱨᱰ ᱟᱨ ᱵᱟᱹᱛᱤᱞ ᱢᱮᱱᱛᱮ ᱜᱷᱳᱥᱚᱱᱟᱭᱮᱱᱟ᱾ ᱟᱨ ᱥᱚᱢᱚᱥᱛᱚ ᱡᱟᱭᱜᱟ ᱨᱮᱜᱮ ᱱᱤᱛᱚᱜ ᱠᱤᱱᱛᱩ ᱟᱫᱷᱟᱨ ᱠᱟᱨᱰ ᱟᱵᱚ ᱵᱚᱱ ᱥᱮᱞᱮᱫ ᱠᱟᱫᱟ ᱵᱚᱱ, ᱞᱤᱝᱠ ᱠᱟᱫᱟ ᱵᱚᱱ, ᱚᱨᱛᱷᱟᱛ ᱚᱱᱟ ᱟᱫᱷᱟᱨ ᱠᱟᱨᱰ ᱵᱟᱹᱛᱤᱞᱮᱱ ᱢᱟᱱᱟ ᱡᱚᱛᱚ ᱡᱟᱭᱜᱟ ᱠᱷᱚᱱ ᱟᱢᱮᱢ ᱜᱮᱫ ᱮᱱᱟ᱾ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ ᱱᱚᱣᱟ᱾ ᱛᱚ ᱱᱚᱜᱼᱚᱭ ᱡᱮ ᱟᱫᱷᱟᱨ ᱠᱟᱨᱰ ᱵᱟᱹᱛᱤᱞᱚᱜ ᱠᱟᱱ, ᱱᱳᱴᱤᱥ ᱦᱮᱡ ᱟᱠᱚ ᱠᱟᱱ, ᱱᱚᱜᱼᱚᱭ ᱡᱮ ᱱᱚᱣᱟ ᱥᱚᱢᱚᱥᱥᱟ ᱫᱚ ᱟᱵᱚ ᱫᱚ ᱵᱟᱵᱚᱱ ᱛᱮᱭᱟᱨ ᱮᱫᱟ, ᱥᱚᱨᱠᱟᱨ ᱨᱮ ᱡᱟᱦᱟᱸᱭ ᱠᱚ ᱫᱩᱲᱩᱵ ᱟᱠᱟᱱ ᱠᱚ ᱟᱹᱱ ᱠᱟᱹᱱᱩᱱ ᱠᱚ ᱛᱮᱭᱟᱨ ᱮᱫᱟ ᱟᱨ ᱚᱱᱟ ᱟᱹᱱ ᱠᱟᱹᱱᱩᱱ ᱢᱟᱨᱯᱷᱚᱛ ᱛᱮ ᱱᱚᱣᱟ ᱠᱚ ᱱᱤᱭᱚᱢ ᱱᱤᱛᱤ ᱠᱚ ᱞᱟᱹᱜᱩᱭᱮᱫᱟ, ᱪᱟᱹᱞᱩᱭᱮᱫᱟ ᱠᱚ᱾ ᱨᱮᱠᱚ ᱪᱟᱹᱪᱩᱨᱚᱜ ᱠᱟᱱ ᱛᱟᱦᱮᱱᱟ, ᱦᱟᱱᱟ ᱟᱹᱛᱩ ᱨᱮᱠᱚ ᱠᱩᱢᱵᱽᱲᱩᱭᱮᱱᱟ, ᱱᱟᱣᱟ ᱟᱹᱛᱩ ᱨᱮ, ᱛᱟᱨᱯᱚᱨᱮᱨ ᱫᱤᱱ ᱪᱮᱫ ᱠᱚ ᱪᱤᱠᱟᱹᱭᱟ? ᱟᱵᱚ ᱦᱚᱸ ᱰᱤᱭᱩᱴᱤ ᱵᱚᱱ ᱩᱰᱩᱠᱚᱜᱼᱟ, ᱭᱟ ᱵᱟᱝᱠᱷᱟᱱ ᱟᱵᱚ ᱥᱮᱫ ᱦᱚᱸᱠᱚ ᱵᱚᱞᱚ ᱫᱟᱲᱮᱭᱟᱜᱼᱟ᱾ ᱱᱚᱣᱟ ᱫᱚᱠᱚ ᱢᱮᱛᱟᱜᱼᱟ ᱥᱚᱡᱟᱜᱽ ᱵᱩᱫᱽᱫᱷᱤᱢᱟᱱ ᱦᱚᱲᱟᱜ ᱠᱟᱹᱢᱤ, ᱡᱮ ᱚᱱᱟ ᱟᱹᱛᱩ ᱨᱮ ᱦᱩᱭ ᱠᱟᱱᱟ ᱠᱩᱢᱵᱽᱲᱩ, ᱟᱵᱚ ᱟᱹᱛᱩ ᱨᱮ ᱵᱟᱝ ᱦᱩᱭᱩᱜᱼᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱟᱦᱚᱞᱮ ᱟᱵᱚ ᱚᱱᱟ ᱵᱟᱝ ᱦᱩᱭᱩᱜ ᱞᱟᱦᱟ ᱨᱮᱜᱮ ᱰᱤᱭᱩᱴᱤ ᱵᱚᱱ ᱩᱰᱩᱠ ᱠᱚᱜᱼᱟ᱾ ᱛᱚ ᱴᱷᱤᱠ ᱱᱚᱣᱟ ᱦᱚᱸ ᱱᱚᱝᱠᱟ ᱜᱮ, ᱵᱤᱵᱷᱤᱱᱱᱚ ᱦᱚᱲ ᱡᱮ ᱱᱚᱜᱼᱚᱭ ᱱᱳᱴᱤᱥ ᱦᱮᱡ ᱟᱠᱟᱫ ᱠᱚ ᱠᱟᱱ, ᱟᱵᱚ ᱠᱚ ᱡᱮ ᱵᱟᱝ ᱦᱮᱡ ᱵᱚᱱᱟ, ᱱᱚᱣᱟ ᱚᱱᱠᱟᱱᱟᱜ ᱜᱮᱨᱮᱱᱴᱤ ᱵᱟᱝ ᱠᱟᱱᱟ᱾ ᱛᱟᱦᱚᱞᱮ ᱟᱵᱚ ᱠᱚ ᱵᱟᱝ ᱦᱤᱡᱩᱜ ᱞᱟᱦᱟ ᱨᱮᱜᱮ ᱟᱵᱚ ᱱᱚᱣᱟ ᱵᱤᱨᱩᱫᱷ ᱛᱮ ᱥᱚᱨᱠᱟᱨ ᱪᱮᱛᱟᱱ ᱨᱮ ᱟᱣᱟᱡᱽ ᱵᱚᱱ ᱨᱟᱠᱟᱵ ᱨᱮᱱᱟᱜ ᱡᱟᱹᱨᱩᱲ ᱦᱮᱱᱟᱜᱼᱟ᱾ ᱡᱮ ᱱᱚᱜᱼᱚᱭ ᱟᱫᱷᱟᱨ ᱠᱟᱨᱰ ᱰᱤᱮᱠᱴᱤᱵᱷᱮᱴ ᱥᱮ ᱵᱟᱹᱛᱤᱞ ᱢᱟᱫᱽᱫᱷᱚᱢ ᱛᱮ ᱡᱚᱱᱚᱜᱚᱱ ᱴᱷᱮᱱ ᱡᱮ ᱥᱚᱢᱚᱥᱥᱟᱢ ᱱᱤᱨᱢᱟᱱᱮᱫ ᱠᱟᱱ, ᱱᱚᱣᱟ ᱥᱚᱢᱚᱥᱥᱟ ᱱᱤᱨᱢᱟᱱ ᱨᱮᱱᱟᱜ ᱚᱫᱷᱤᱠᱟᱨ ᱚᱠᱚᱭ ᱮᱢᱟᱫ ᱢᱮᱭᱟ? ᱛᱚ ᱱᱚᱜᱼᱚ ᱱᱟ ᱡᱮ ᱱᱚᱜᱼᱚᱭ ᱜᱩᱨᱩᱛᱛᱚᱯᱩᱨᱱᱚ ᱥᱚᱢᱚᱥᱥᱟ ᱵᱚᱨᱛᱚᱢᱟᱱ ᱥᱚᱢᱚᱭ ᱨᱮ ᱜᱚᱴᱟ ᱵᱷᱟᱨᱚᱛ ᱵᱚᱨᱥᱚ ᱵᱮᱯᱤ ᱱᱤᱨᱢᱟᱱᱚᱜ ᱠᱟᱱ, ᱱᱚᱣᱟ ᱫᱚ ᱮᱠᱞᱟ ᱮᱠᱞᱟ ᱛᱮᱫᱚ ᱵᱟᱵᱚᱱ ᱴᱮᱠᱟᱯ ᱫᱟᱲᱮᱭᱟᱜᱼᱟ, ᱮᱠᱞᱟ ᱮᱠᱞᱟ ᱛᱮᱫᱚ ᱵᱟᱝ ᱥᱟᱢᱵᱲᱟᱜᱼᱟ᱾ ᱛᱟᱦᱚᱞᱮ ᱱᱚᱣᱟ ᱟᱨ ᱮᱠᱞᱟᱣᱟᱜ ᱥᱚᱢᱚᱥᱥᱟ ᱦᱚᱸ ᱵᱟᱝ ᱠᱟᱱᱟ, ᱛᱟᱦᱚᱞᱮ ᱥᱟᱱᱟᱢ ᱦᱚᱲᱟᱜ ᱥᱚᱢᱚᱥᱥᱟ ᱠᱟᱱᱟ᱾ ᱥᱟᱱᱟᱢ ᱦᱚᱲᱟᱜ ᱥᱚᱢᱚᱥᱥᱟ ᱨᱮᱫᱚ ᱥᱟᱱᱟᱢ ᱦᱚᱲ ᱢᱤᱫ ᱠᱟᱛᱮ ᱜᱮ ᱱᱚᱣᱟ, ᱚᱸᱰᱮ ᱠᱷᱚᱱ ᱟᱵᱚ ᱯᱚᱥᱪᱤᱢ ᱵᱚᱝᱜᱚ ᱜᱟᱛᱟᱠ ᱨᱮᱱᱟᱜ ᱢᱤᱫᱴᱮᱱ ᱟᱣᱟᱡᱽ ᱵᱚᱱ ᱨᱟᱠᱟᱵ ᱫᱟ ᱡᱮ ᱱᱚᱜᱼᱚ ᱱᱟ ᱟᱫᱷᱟᱨ ᱠᱟᱨᱰ ᱱᱤᱭᱮ ᱡᱮ ᱠᱷᱮᱞ ᱠᱷᱮᱞᱟ ᱛᱟᱢᱟᱥᱟ ᱪᱟᱞᱟᱜ ᱠᱟᱱᱟ, ᱱᱚᱣᱟ ᱚᱵᱤᱞᱚᱢᱵᱮ ᱵᱚᱱᱫᱚᱭ ᱦᱩᱭᱩᱜᱼᱟ᱾ ᱟᱨ ᱡᱩᱫᱤ ᱱᱚᱣᱟ ᱟᱫᱷᱟᱨ ᱠᱟᱨᱰ ᱨᱮᱱᱟᱜ ᱦᱚᱭᱨᱟᱱ ᱟᱨ ᱯᱮᱨᱮᱥᱟᱱ ᱤᱫᱤ ᱠᱟᱛᱮ ᱡᱩᱫᱤ ᱡᱚᱱᱚᱜᱚᱱ ᱠᱚ ᱯᱟᱨᱤᱥᱟᱱ ᱠᱚᱣᱟ, ᱛᱟᱦᱚᱞᱮ ᱡᱚᱱᱚᱜᱚᱱ ᱫᱚ ᱢᱤᱫ ᱫᱤᱱ ᱠᱚ ᱠᱷᱤᱯᱛᱚᱜ ᱜᱮᱭᱟ᱾ ᱟᱨ ᱡᱮᱫᱤᱱ ᱡᱚᱱᱚᱜᱚᱱ ᱠᱚ ᱠᱷᱤᱯᱛᱚᱜᱼᱟ, ᱥᱮᱫᱤᱱ ᱠᱤᱱᱛᱩ ᱚᱯᱷᱤᱥ, ᱟᱫᱟᱞᱚᱛ, ᱯᱩᱞᱤᱥ ᱯᱨᱚᱥᱟᱥᱚᱱ ᱪᱤᱞᱤ ᱜᱮ ᱵᱟᱠᱚ ᱥᱟᱢᱵᱲᱟᱣ ᱫᱟᱲᱮᱭᱟᱜᱼᱟ᱾ ᱟᱫᱚ ᱱᱚᱣᱟ ᱫᱚ ᱥᱟᱢᱮᱞᱟᱭ ᱦᱚᱲᱟᱜ ᱠᱟᱹᱢᱤ ᱠᱟᱱᱟ, ᱡᱚᱢᱮᱞᱟᱭ ᱦᱚᱲᱟᱜ ᱠᱟᱹᱢᱤ ᱠᱟᱱᱟ, ᱮᱠᱞᱟ ᱮᱠᱞᱟ ᱛᱮᱫᱚ ᱵᱟᱝ ᱦᱩᱭᱩᱜᱼᱟ᱾ ᱛᱚ ᱱᱚᱜᱼᱚ ᱱᱚᱝᱠᱟᱱᱟᱜ ᱥᱚᱢᱚᱥᱥᱟ ᱟᱵᱚ ᱛᱟᱞᱟᱨᱮ ᱡᱮ ᱦᱤᱡᱩᱜ ᱠᱟᱱ, ᱱᱚᱜᱼᱚ ᱱᱟ ᱠᱚ ᱥᱚᱢᱚᱥᱥᱟ ᱟᱵᱚ ᱛᱤᱭᱟᱹᱜ ᱵᱚᱱ, ᱥᱚᱨᱠᱟᱨᱟᱜ ᱞᱤᱥᱴ ᱨᱮ ᱟᱵᱚ ᱟᱹᱫᱤᱵᱟᱹᱥᱤ ᱢᱮᱱᱛᱮ ᱢᱮᱱᱟᱜ ᱵᱚᱱᱟ, ᱟᱫᱚ ᱚᱱᱟ ᱠᱷᱚᱡ ᱠᱚ ᱠᱟᱴᱟᱣᱮᱫ ᱵᱚᱱᱟ, ᱚᱱᱟ ᱫᱚᱠᱚ ᱢᱮᱛᱟᱜ ᱠᱟᱱᱟ ᱰᱤᱞᱤᱥᱴᱤᱝ᱾ ᱞᱤᱥᱴ ᱠᱷᱚᱡ ᱠᱟᱴᱟᱣ ᱚᱠᱟ ᱠᱚ ᱵᱟᱹᱛᱤᱞᱮᱫ ᱠᱚ, ᱚᱱᱟ ᱰᱤᱞᱤᱥᱴᱤᱝ᱾ ᱛᱚ ᱚᱱᱟ ᱰᱤᱞᱤᱥᱴᱤᱝ ᱠᱚ ᱪᱮᱫ ᱞᱮᱠᱟ ᱛᱮᱠᱚ ᱰᱤᱞᱤᱥᱴᱤᱝ ᱮᱫ ᱵᱚᱱᱟ? ᱡᱮᱢᱚᱱ ᱟᱵᱚ ᱟᱹᱫᱤᱵᱟᱹᱥᱤ ᱠᱟᱱᱟ ᱵᱚᱱ, ᱟᱵᱚᱣᱟᱜ ᱞᱟᱭᱼᱞᱟᱠᱪᱟᱨ, ᱠᱚᱨᱚᱢ, ᱯᱟᱨᱟᱵᱽ ᱯᱚᱨᱵᱟᱥ ᱮᱢᱟᱱ ᱛᱮᱭᱟᱜ ᱢᱮᱱᱟᱜᱼᱟ᱾ ᱛᱚ ᱱᱤᱛᱚᱜ ᱟᱵᱚ ᱜᱟᱛᱟᱠ ᱨᱮᱱ ᱟᱹᱫᱤᱵᱟᱹᱥᱤ ᱜᱮ ᱡᱟᱦᱟᱸᱭ ᱮᱴᱟᱜ ᱥᱮᱫ ᱠᱚ ᱢᱚᱦᱰᱟᱣ ᱟᱠᱟᱱ ᱛᱟᱵᱚᱱᱟ, ᱚᱠᱚᱭ ᱫᱚ ᱨᱟᱢ ᱵᱟᱵᱟ ᱠᱟᱱ ᱛᱟᱵᱚᱱᱟ ᱠᱚ, ᱚᱠᱚᱭ ᱫᱚ ᱟᱨᱦᱚᱸ ᱮᱴᱟᱜ ᱮᱴᱟᱜ ᱫᱷᱚᱨᱚᱢ ᱥᱮ ᱠᱷᱨᱤᱥᱴᱟᱱ ᱫᱷᱚᱨᱚᱢ, ᱟᱨᱦᱚᱸ ᱮᱴᱟᱜ ᱮᱴᱟᱜ ᱥᱮᱫ ᱠᱚ ᱪᱟᱞᱟᱜ ᱠᱟᱱᱟ᱾ ᱛᱚ ᱥᱚᱨᱠᱟᱨ ᱠᱤᱱᱛᱩ ᱩᱱᱠᱩ ᱢᱤᱫ ᱥᱮᱫ ᱠᱷᱚᱱ ᱮ ᱰᱤᱞᱤᱥᱴ ᱠᱮᱫ, ᱞᱤᱥᱴ ᱠᱷᱚᱱ ᱮ ᱜᱮᱫ ᱮᱫ ᱠᱚᱣᱟ᱾ ᱛᱟᱦᱚᱞᱮ ᱪᱮᱫ ᱪᱤᱠᱟᱹᱜ ᱠᱟᱱᱟ? ᱡᱚᱠᱷᱚᱱ ᱥᱚᱨᱠᱟᱨ ᱞᱤᱥᱴ ᱠᱷᱚᱱ ᱩᱱᱠᱩᱭ ᱜᱮᱫ ᱮᱫ ᱠᱚᱣᱟ, ᱟᱵᱚ ᱟᱹᱫᱤᱵᱟᱹᱥᱤ ᱵᱚᱱ ᱠᱚᱢᱚᱜ ᱠᱟᱱᱟ᱾ ᱚᱱᱮ ᱜᱮᱠᱚ ᱢᱮᱱᱮᱫ ᱠᱟᱱ ᱛᱟᱵᱚᱱᱟ, ᱵᱟᱝ, ᱚᱱᱟ ᱴᱷᱤᱠ ᱜᱮ ᱠᱚᱨᱟᱣ ᱫᱟ, ᱛᱟᱦᱚᱞᱮ ᱟᱵᱚ ᱟᱹᱫᱤᱵᱟᱹᱥᱤ ᱵᱟᱹᱠᱤ ᱚᱠᱚᱭᱴᱟᱜ ᱵᱚᱱ ᱛᱟᱦᱮᱱ ᱠᱟᱱ, ᱩᱱᱠᱩ ᱛᱷᱚᱲᱟ ᱡᱩᱲᱩ ᱰᱷᱮᱨ 10 ᱡᱚᱱ ᱛᱮᱠᱚ ᱫᱟᱞᱮᱫ ᱞᱮᱭᱟ᱾ ᱢᱤᱫᱴᱷᱮᱡ ᱵᱚᱱ ᱛᱟᱦᱮᱱ ᱠᱷᱟᱱ ᱟᱵᱚ ᱩᱱᱠᱩ 10 ᱡᱚᱱ ᱵᱚᱱ ᱞᱟᱜᱟ ᱫᱟᱲᱮ ᱠᱮᱠᱚᱣᱟ᱾ ᱛᱟᱦᱚᱞᱮ ᱱᱚᱣᱟ ᱤᱫᱤ ᱠᱟᱛᱮ ᱢᱤᱫᱴᱮᱱ ᱜᱟᱞᱢᱟᱨᱟᱣ ᱤᱧ ᱞᱟᱹᱭ ᱠᱮᱫᱟ, ᱛᱟᱦᱚᱞᱮ ᱱᱚᱣᱟ ᱨᱮᱱᱟᱜ ᱛᱟৎᱯᱚᱨᱡᱚ ᱵᱩᱡᱷᱟᱹᱜᱼᱟ᱾ ᱢᱤᱫᱴᱮᱱ ᱦᱚᱲ ᱠᱩᱥᱟᱹᱨᱮ ᱪᱟᱥ ᱞᱮᱫᱟ ᱟᱹᱠᱷ᱾ ᱛᱚ ᱚᱱᱟ ᱠᱩᱥᱟᱹᱨ ᱢᱟᱡᱷᱮ ᱢᱚᱫᱽᱫᱷᱮ ᱜᱮ ᱠᱩᱢᱵᱽᱲᱩᱜ ᱛᱟᱭᱟ᱾ ᱛᱚ ᱱᱚᱝᱠᱟ ᱛᱮ ᱪᱟᱵᱟᱭᱮᱱᱟ᱾ ᱛᱚᱠᱷᱚᱱ ᱩᱱᱤ ᱚᱱᱟ ᱥᱟᱞᱟ ᱢᱤᱫ ᱫᱤᱱ ᱰᱤᱭᱩᱴᱤ ᱛᱟᱬᱟᱜ ᱱᱟᱭ᱾ ᱚᱠᱚᱭ ᱠᱚ ᱡᱚᱢ ᱫᱟ, ᱛᱮᱦᱮᱧ ᱫᱚᱧ ᱯᱟᱠᱲᱟᱣ ᱞᱮᱠᱚ ᱜᱮᱥᱮ᱾ ᱪᱟᱞᱟᱣ ᱠᱟᱛᱮ ᱧᱮᱞᱮᱫ ᱠᱚ ᱢᱚᱬᱮ ᱦᱚᱲ ᱠᱚ ᱵᱷᱤᱲᱟᱹᱣ ᱠᱟᱱᱟ ᱢᱤᱫᱴᱮᱡ, ᱢᱟᱜ ᱮᱫ ᱠᱟᱱ ᱛᱟᱭᱟ ᱢᱚᱡᱽ ᱢᱚᱡᱟᱜ᱾ ᱛᱚ ᱧᱟᱢ ᱠᱮᱫ ᱠᱚᱣᱟᱭ, ᱩᱱᱠᱩ ᱥᱟᱞᱟᱜ ᱱᱚᱸᱰᱮᱱᱟᱜ ᱫᱚ ᱵᱟᱝ ᱥᱤᱵᱤᱞᱟ ᱚᱱᱠᱟ ᱤᱱᱟᱹᱜ ᱢᱚᱡᱽ ᱫᱚ, ᱦᱟᱱᱮ ᱦᱟᱱᱛᱮᱱᱟᱜ ᱫᱚ ᱚᱱᱛᱮᱱᱟᱜ ᱟᱹᱰᱤ ᱧᱩᱴᱩᱜ ᱦᱮᱲᱮᱢᱟ᱾ ᱱᱚᱸᱰᱮᱱᱟᱜ ᱫᱚ ᱤᱱᱟᱹᱜ ᱫᱚ ᱵᱟᱝ ᱢᱚᱡᱟ, ᱦᱟᱱᱟ ᱟᱲᱮ ᱨᱮᱱᱟᱜ ᱫᱚ ᱟᱹᱰᱤ ᱧᱩᱴᱩᱜ ᱦᱮᱲᱮᱢᱟ᱾ ᱫᱮᱞᱟ ᱛᱟᱦᱞᱮ ᱚᱸᱰᱮᱱᱟᱜ ᱜᱮᱵᱚᱱ ᱡᱚᱢ᱾ ᱵᱟᱝ, ᱢᱤᱫ ᱫᱚᱢ ᱨᱮᱫᱚ ᱵᱟᱝ, ᱢᱤᱢᱤᱫ ᱜᱚᱴᱮᱡ ᱛᱮᱧ ᱤᱫᱤ ᱠᱮᱫᱟ, ᱢᱤᱫ ᱦᱚᱲ ᱠᱟᱛᱮ ᱚᱱᱛᱮ ᱨᱮᱵᱚᱱ ᱡᱚᱢᱟ᱾ ᱛᱚ ᱚᱱᱮ ᱛᱟᱨᱯᱚᱨᱮ ᱩᱱᱠᱩ ᱟᱠᱚ ᱠᱷᱚᱡ ᱜᱮ ᱢᱤᱫ ᱦᱚᱲ ᱛᱟᱦᱞᱮ ᱤᱧ ᱜᱤᱧ ᱪᱟᱞᱟᱣ ᱞᱮᱱᱟ, ᱤᱧ ᱜᱤᱧ ᱡᱚᱢ ᱢᱟᱲᱟᱝ᱾ ᱪᱟᱞᱟᱣ ᱮᱱᱟ ᱩᱱᱤ ᱦᱟᱱᱟ ᱠᱚᱱᱟ ᱤᱫᱤ ᱠᱟᱛᱮ ᱚᱱᱛᱮ ᱨᱮ ᱫᱟᱞ ᱜᱤᱛᱤᱡ ᱦᱚᱪᱚ ᱠᱮᱫᱮᱭᱟ᱾ ᱛᱟᱨᱯᱚᱨᱮ ᱟᱨ ᱚᱸᱰᱮ ᱤᱱᱠᱟ ᱠᱟᱛᱮ ᱢᱤᱫ ᱜᱚᱴᱮᱡ ᱤᱫᱤ ᱠᱮᱫ ᱠᱚᱣᱟ, ᱢᱩᱪᱟᱹᱫ ᱫᱚ ᱚᱸᱰᱮ ᱠᱟᱛᱮ ᱩᱱᱤ ᱫᱚ ᱟᱨ ᱤᱫᱤ ᱜᱮ ᱵᱟᱝ ᱞᱟᱜᱟᱣ ᱫᱮᱭᱟ, ᱩᱱᱤ ᱫᱚ ᱚᱸᱰᱮ ᱜᱮ ᱫᱟᱞ ᱜᱤᱛᱤᱡ ᱠᱮᱫᱮᱭᱟ᱾ ᱚᱨᱛᱷᱟᱛ ᱢᱤᱫ ᱦᱚᱲ ᱥᱚᱸᱜᱮ ᱢᱤᱫ ᱴᱷᱮᱡ ᱠᱚ ᱛᱟᱦᱮᱱ ᱠᱷᱟᱡ ᱩᱱᱠᱩ ᱥᱚᱸᱜᱮ ᱵᱟᱭ ᱫᱟᱲᱮ ᱠᱚᱜᱼᱟ, ᱟᱡ ᱜᱮ ᱩᱞᱴᱟᱹ ᱠᱚ ᱫᱟᱞ ᱜᱤᱛᱤᱡ ᱠᱮᱭᱟ᱾ ᱩᱱᱠᱩ ᱡᱮ ᱦᱟᱹᱴᱤᱧ ᱦᱟᱹᱴᱤᱧ ᱛᱮ ᱦᱟᱹᱴᱤᱧ ᱛᱷᱚᱲᱟ ᱠᱮᱫ ᱠᱚ, ᱢᱤᱢᱤᱫ ᱜᱚᱴᱮᱡ ᱠᱮᱫ ᱠᱚᱣᱟ, ᱟᱨ ᱢᱤᱫ ᱜᱚᱴᱮᱡ ᱫᱟᱞ ᱜᱤᱛᱤᱡ ᱠᱮᱫ ᱠᱚᱣᱟ᱾ ᱛᱟᱦᱞᱮ ᱰᱤᱞᱤᱥᱴᱤᱝ ᱨᱩᱠᱟᱹᱣ ᱞᱟᱹᱜᱤᱫ ᱫᱚ ᱟᱵᱚ ᱥᱟᱱᱟᱢ ᱦᱚᱲ ᱢᱤᱫ ᱥᱚᱸᱜᱮ ᱛᱮ ᱟᱣᱟᱡᱽ ᱨᱟᱠᱟᱵ ᱞᱟᱜᱟᱣ ᱵᱚᱱᱟ, ᱜᱚᱴᱟ ᱯᱚᱥᱪᱤᱢ ᱵᱟᱝᱞᱟ ᱨᱮᱱ ᱦᱚᱲ, ᱡᱮ ᱰᱤᱞᱤᱥᱴᱤᱝ ᱢᱟᱫᱽᱫᱷᱚᱢ ᱛᱮ ᱟᱹᱫᱤᱵᱟᱹᱥᱤ ᱠᱚᱣᱟᱜ ᱞᱤᱥᱴ ᱠᱷᱚᱱ ᱟᱹᱫᱤᱵᱟᱹᱥᱤ ᱯᱮ ᱜᱮᱫ ᱮᱫ ᱞᱮ, ᱱᱚᱣᱟ ᱵᱟᱞᱮ ᱵᱟᱛᱟᱣᱟ᱾ ᱟᱹᱫᱤᱵᱟᱹᱥᱤ ᱠᱟᱹᱱᱟᱹᱧ ᱛᱮ ᱟᱹᱫᱤᱵᱟᱹᱥᱤ ᱠᱟᱹᱱᱟᱹᱧ, ᱤᱧᱟᱹᱜ ᱤᱪᱪᱷᱟ ᱦᱮᱱᱟᱜᱼᱟ ᱦᱟᱱᱟ ᱫᱷᱚᱨᱚᱢᱤᱧ ᱢᱟᱛᱟᱣᱟ ᱥᱮ ᱱᱚᱣᱟ ᱫᱷᱚᱨᱚᱢᱤᱧ, ᱚᱱᱟ ᱫᱚ ᱵᱮᱠᱛᱤᱜᱚᱛᱚ ᱤᱧᱟᱹᱜ ᱠᱟᱹᱢᱤ ᱠᱟᱱᱟ, ᱥᱮ ᱤᱧᱟᱹᱜ ᱠᱩᱥᱤ ᱠᱚᱣᱥᱚᱞ ᱨᱮᱱᱟᱜ ᱠᱟᱱᱟ᱾ ᱢᱮᱱᱠᱷᱟᱱ ᱚᱠᱟ ᱟᱹᱫᱤᱵᱟᱹᱥᱤᱧ ᱛᱟᱦᱮᱸ ᱠᱟᱱ, ᱚᱱᱟ ᱟᱹᱫᱤᱵᱟᱹᱥᱤ ᱜᱤᱧ ᱛᱟᱦᱮᱱᱟ᱾ ᱛᱚ ᱦᱟᱱᱟ ᱫᱷᱚᱨᱚᱢ ᱨᱮᱧ ᱠᱚᱨᱟᱣ ᱨᱮᱦᱚᱸ, ᱱᱚᱣᱟ ᱫᱷᱚᱨᱚᱢᱤᱧ ᱠᱚᱨᱟᱣ, ᱱᱟᱜᱚᱨᱤᱠ ᱦᱤᱱ ᱮᱫ ᱵᱚᱱ ᱠᱚ᱾ ᱴᱷᱤᱠ ᱦᱚᱸ ᱚᱱᱠᱟ ᱟᱹᱫᱤᱵᱟᱹᱥᱤ ᱠᱷᱚᱡ ᱵᱟᱹᱛᱤᱞ ᱵᱚᱱ ᱞᱟᱹᱜᱤᱫ ᱰᱤᱞᱤᱥᱴᱤᱝ ᱱᱤᱛᱤ ᱟᱹᱜᱩᱭᱮᱫᱟ᱾ ᱛᱚ ᱤᱱᱟᱹ ᱛᱟᱭᱱᱚᱢ ᱛᱮᱥᱟᱨ ᱢᱤᱫᱴᱮᱱ ᱵᱚᱨᱛᱚᱢᱟᱱ ᱥᱚᱢᱚᱭ ᱨᱮ ᱜᱚᱴᱟ ᱯᱚᱥᱪᱤᱢ ᱵᱟᱝᱞᱟ ᱵᱮᱯᱤ ᱟᱹᱰᱤ ᱢᱟᱨᱟᱝ ᱟলোᱲᱚᱱ ᱥᱨᱤᱥᱴᱤ ᱠᱟᱱᱟ, ᱡᱮ ᱯᱷᱮᱠ ST certificate ᱢᱟᱫᱽᱫᱷᱚᱢ ᱛᱮ ᱟᱹᱫᱤᱵᱟᱹᱥᱤ ᱠᱚᱣᱟᱜ ᱚᱠᱟ ᱠᱚ ᱡᱩᱲᱩ ᱠᱟᱱ, ᱚᱠᱟ ᱠᱚ ᱪᱟᱹᱠᱨᱤ ᱵᱟᱹᱠᱨᱤ ᱠᱟᱱ, ᱥᱤᱠᱠᱷᱟ ᱠᱷᱮᱛᱨᱮ ᱚᱠᱟ ᱠᱚ ᱞᱟᱹᱴᱩ ᱞᱟᱹᱴᱩ ᱨᱤᱡᱟᱨᱵᱷᱮᱥᱚᱱ ᱢᱮᱱᱟᱜ, ᱚᱱᱟ ᱠᱚ ᱚ-ᱟᱹᱫᱤᱵᱟᱹᱥᱤ ᱠᱚᱠᱚ ᱦᱟᱢᱮᱴ ᱮᱫᱟ᱾ ᱡᱟᱦᱟᱸᱭ ᱥᱚᱨᱠᱟᱨ ᱨᱮᱱ ᱦᱚᱲ, SDO ᱞᱮᱵᱮᱞ ᱨᱮᱱ ᱦᱚᱲ, ᱡᱟᱦᱟᱸᱭ ST certificate ᱠᱚ ᱮᱢᱟ ᱠᱚ ᱠᱟᱱ ᱚ-ᱟᱹᱫᱤᱵᱟᱹᱥᱤ ᱠᱚ, ᱛᱚ ᱩᱱᱠᱩ ᱚ-ᱟᱹᱫᱤᱵᱟᱹᱥᱤ ᱠᱚ ᱥᱟᱨᱴᱤᱯᱷᱤᱠᱮᱴ ᱡᱮᱠᱚ ᱤᱥᱩ ᱟᱠᱚ ᱠᱟᱱ, ᱩᱱᱠᱩ ᱥᱚᱨᱠᱟᱨ ᱨᱮᱱ ᱦᱚᱲ ᱜᱮᱪᱚ ᱠᱚ ᱤᱥᱩ ᱟᱠᱚ ᱠᱟᱱ᱾ ᱟᱢ ᱤᱧ ᱞᱮᱠᱟᱱ ᱥᱟᱫᱷᱟᱨᱚᱱ ᱦᱚᱲ ᱛᱚ ᱵᱟᱝ, ᱵᱚᱨᱚᱝ ᱡᱟᱦᱟᱸᱭ ᱠᱟᱱᱟ ᱵᱚᱱ ᱟᱹᱫᱤᱵᱟᱹᱥᱤ, ᱩᱱᱠᱩ ᱫᱚ ᱵᱟᱠᱚ ᱮᱢᱟ ᱠᱚ ᱠᱟᱱᱟ᱾ ᱚ-ᱟᱹᱫᱤᱵᱟᱹᱥᱤ, ᱡᱟᱦᱟᱸᱭ ᱟᱹᱫᱤᱵᱟᱹᱥᱤ ᱵᱟᱝ ᱠᱟᱱᱟ, ᱩᱱᱠᱩ ᱟᱹᱫᱤᱵᱟᱹᱥᱤ ᱥᱟᱨᱴᱤᱯᱷᱤᱠᱮᱴ ᱠᱚ ᱮᱢᱟ ᱠᱚ ᱠᱟᱱᱟ, ᱯᱚᱭᱥᱟ ᱴᱟᱠᱟ ᱮᱢ ᱤᱛᱛᱟᱫᱤ ᱦᱟᱹᱵᱤ ᱡᱟᱹᱵᱤ ᱛᱮ᱾ ᱟᱨ ᱛᱟᱨ ᱯᱷᱚᱞᱮ ᱪᱮᱫ ᱪᱤᱠᱟᱹᱜ ᱠᱟᱱᱟ? ᱩᱱᱠᱩ ᱟᱹᱫᱤᱵᱟᱹᱥᱤ ᱠᱚᱣᱟᱜ ᱡᱮ ᱥᱚᱢᱚᱥᱛᱚ ᱪᱟᱹᱠᱨᱤ ᱵᱟᱹᱠᱨᱤ ST certificate ᱢᱟᱫᱽᱫᱷᱚᱢ ᱛᱮ ᱩᱱᱠᱩ ᱟᱠᱚ ᱠᱚ ᱦᱟᱢᱮᱴ ᱡᱚᱝ ᱠᱟᱱᱟ, ᱚᱱᱟ ᱩᱫᱩᱜ ᱠᱟᱛᱮ ᱡᱮ ᱦᱚᱸ ᱤᱧ ᱦᱚᱸᱧ ST ᱠᱟᱱᱟ᱾ ᱛᱚ ᱱᱚᱣᱟ ᱯᱚᱥᱪᱤᱢ ᱵᱟᱝᱞᱟ ᱨᱮᱱ ᱜᱚᱴᱟ ᱯᱚᱥᱪᱤᱢ ᱵᱟᱝᱞᱟ ᱵᱮᱯᱤ ᱱᱚᱣᱟ ᱦᱩᱭᱩᱜ ᱠᱟᱱᱟ, ᱱᱤᱭᱟᱹ ᱤᱫᱤ ᱠᱟᱛᱮ ᱟᱹᱰᱤ ᱟᱱᱫᱳᱞᱚᱱ ᱦᱩᱭ ᱠᱟᱱᱟ᱾ ᱢᱮᱱᱠᱷᱟᱱ ᱡᱟᱦᱟᱸᱭ ᱠᱚᱵᱚᱱ ᱟᱱᱫᱳᱞᱚᱱᱮᱫ ᱠᱟᱱ ᱛᱟᱦᱮᱱᱟ, ᱟᱹᱫᱤᱵᱟᱹᱥᱤ ᱦᱚᱲ ᱠᱚ ᱵᱟᱠᱚ ᱴᱷᱤᱠᱟᱹᱱ ᱫᱟᱲᱮᱭᱟᱠᱚ ᱠᱷᱟᱡ, ᱚ-ᱟᱹᱫᱤᱵᱟᱹᱥᱤ ᱜᱮᱠᱚ ᱮᱢᱟ ᱠᱚ ᱠᱟᱱᱟ, ᱛᱟᱦᱞᱮ ᱩᱱᱠᱩ ᱚᱸᱰᱮ ᱠᱚ ᱡᱟᱭᱜᱟ ᱨᱮ ᱫᱚᱦᱚ ᱨᱮᱱᱟᱜ ᱪᱮᱫ ᱢᱚᱛᱞᱚᱵ ᱦᱩᱭᱩᱜ ᱠᱟᱱᱟ? ᱚᱠᱚᱭ ᱴᱷᱤᱠᱟᱹᱱ ᱜᱮ ᱵᱟᱭ ᱴᱷᱤᱠᱟᱹᱱ ᱫᱟᱲᱮᱭᱟᱜ ᱠᱟᱱᱟ, ᱚᱛᱷᱚᱪᱚ ᱚᱱᱟ ᱠᱚ ᱡᱤᱱᱤᱥ ᱠᱚᱨᱟᱣ ᱞᱮᱠᱷᱟᱡ ᱟᱭᱢᱟ ᱨᱚᱠᱚᱢ ᱫᱚᱞᱤᱞ, ᱫᱚᱥᱛᱟᱵᱮᱡᱽ, ᱰᱚᱠᱩᱢᱮᱱᱴᱥ ᱮᱢᱚᱜ ᱞᱟᱜᱟᱜᱼᱟ᱾ ᱮᱱ ᱨᱮᱦᱚᱸ ᱡᱩᱫᱤ ᱵᱟᱠᱚ ᱧᱮᱞ ᱴᱷᱤᱠᱟᱹᱭᱮᱫ ᱠᱷᱟᱡ, ᱛᱟᱦᱞᱮ ᱩᱱᱠᱩ ᱚᱱᱟ ᱠᱚ ᱡᱟᱭᱜᱟ ᱨᱮ ᱛᱟᱦᱮᱸ ᱠᱟᱛᱮ ᱪᱮᱫ ᱞᱟᱵᱷ ᱢᱮᱱᱟᱜᱼᱟ? ᱛᱚ ᱱᱚᱣᱟ ᱩᱱᱠᱩ ᱡᱮ ᱵᱟᱠᱚ ᱵᱩᱡᱷᱟᱹᱣ ᱠᱟᱫᱟ, ᱵᱟᱝ ᱵᱩᱡᱷᱟᱹᱣ ᱛᱮᱠᱚ ᱠᱚᱨᱟᱣ ᱫᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱠᱩ ᱡᱟᱱᱮ ᱵᱩᱡᱷᱮ ᱠᱚ ᱠᱚᱨᱟᱣ ᱠᱟᱫᱟ ᱢᱚᱴᱟ ᱴᱟᱠᱟ ᱨᱮᱱᱟᱜ ᱵᱚᱫᱚᱞ ᱛᱮ᱾ ᱟᱨ ᱱᱚᱜᱼᱚ ᱱᱚᱣᱟ ᱟᱹᱫᱤᱵᱟᱹᱥᱤ ᱠᱚ, ᱚ-ᱟᱹᱫᱤᱵᱟᱹᱥᱤ ᱠᱚ ᱟᱹᱫᱤᱵᱟᱹᱥᱤᱭᱟᱜ ᱥᱟᱨᱴᱤᱯᱷᱤᱠᱮᱴ ᱮᱢ ᱠᱟᱛᱮ ᱟᱹᱫᱤᱵᱟᱹᱥᱤ ᱟᱨ ᱚ-ᱟᱹᱫᱤᱵᱟᱹᱥᱤ ᱵᱷᱤᱛᱨᱤ ᱢᱤᱫᱴᱮᱱ ᱫᱟᱝᱜᱟ ᱞᱟᱜᱟᱣ ᱨᱮᱱᱟᱜ ᱯᱚᱨᱤᱥᱛᱷᱤᱛᱤ ᱠᱚ ᱱᱤᱨᱢᱟᱱ ᱮᱫᱟ᱾ ᱛᱮ ᱦᱩᱭᱩᱜ ᱠᱟᱱ ᱩᱱᱤ ᱜᱮ ᱵᱟᱹᱛᱤᱞ ᱞᱮᱱ ᱞᱟᱹᱜᱤᱫ, ᱛᱟᱨᱯᱚᱨᱮ ᱱᱩᱠᱩᱣᱟᱜ, ᱱᱩᱠᱩ ᱢᱟ ᱪᱩᱴᱠᱤ ᱨᱮᱠᱚ ᱵᱟᱹᱛᱤᱞᱚᱜ᱾ ᱱᱩᱭ ᱟᱥᱚᱞ ᱩᱱᱠᱩ ᱡᱟᱦᱟᱸᱭ ᱛᱟᱭᱟᱱ ᱠᱟᱱ ᱠᱚ, ᱞᱟᱹᱴᱩ ᱛᱟᱭᱟᱱ, ᱱᱩᱠᱩ ᱜᱮ ᱞᱟᱦᱟᱨᱮ ᱢᱟᱨᱟᱣ ᱠᱚᱣᱟ᱾ ᱠᱟᱠᱲᱟ ᱜᱚᱡ ᱫᱚ ᱟᱹᱰᱤ ᱥᱚᱢᱚᱭ ᱵᱟᱝ ᱞᱟᱜᱟᱜᱼᱟ, ᱛᱟᱭᱟᱱ ᱢᱟᱨᱟᱣ ᱠᱚ ᱦᱩᱭᱩᱜᱼᱟ ᱞᱟᱦᱟᱨᱮ᱾ ᱛᱚ ᱱᱚᱜᱼᱚᱭ ᱞᱟᱹᱴᱩ ᱥᱚᱢᱚᱥᱥᱟ, ᱟᱹᱫᱤᱵᱟᱹᱥᱤ ᱠᱚᱣᱟᱜ ᱥᱚᱢᱯᱚᱛᱛᱤ ᱠᱤᱨᱤᱧ ᱟᱹᱠᱷᱨᱤᱧ ᱠᱚ ᱮᱦᱚᱵ ᱠᱟᱛᱮ ᱪᱟᱹᱠᱨᱤ ᱵᱟᱹᱠᱨᱤ ᱚ-ᱟᱹᱫᱤᱵᱟᱹᱥᱤ ᱠᱚ ᱥᱟᱨᱴᱤᱯᱷᱤᱠᱮᱴ ᱢᱟᱫᱽᱫᱷᱚᱢ ᱛᱮᱠᱚ ᱦᱟᱢᱮᱴᱮᱫ ᱠᱟᱱ, ᱱᱚᱣᱟ ᱨᱮᱱ ᱚᱠᱟ ᱰᱟᱦᱟᱨ ᱛᱮ ᱦᱤᱡᱩᱜᱚᱜ ᱠᱟᱱ, ᱚᱠᱟ ᱥᱤᱥᱴᱮᱢ ᱛᱮ ᱦᱤᱡᱩᱜᱚᱜ ᱠᱟᱱ, ᱚᱠᱚᱭ ᱠᱚ ᱠᱩᱪᱟᱹ ᱟᱹᱜᱩᱭᱮᱫ ᱠᱟᱱ, ᱚᱱᱟ ᱵᱤᱨᱩᱫᱽ ᱨᱮ ᱟᱵᱚ ᱟᱣᱟᱡᱽ ᱨᱟᱠᱟᱵ ᱞᱟᱜᱟᱣ ᱵᱚᱱᱟ᱾ ᱟᱨ ᱱᱚᱜᱼᱚ ᱱᱟ ᱠᱚ ᱠᱷᱟᱹᱛᱤᱨ ᱛᱮᱜᱮ ᱟᱵᱚ ᱠᱤᱱᱛᱩ ᱥᱟᱱᱟᱢ ᱦᱚᱲ ᱡᱩᱢᱤᱫ ᱟᱨ ᱡᱩᱢᱮᱞᱟᱭ ᱠᱟᱛᱮ ᱱᱚᱣᱟ ᱟᱸᱫᱳᱲ ᱨᱟᱣᱟᱣ ᱨᱮᱱᱟᱜ, ᱟᱣᱟᱡᱽ ᱨᱟᱣᱟᱣ ᱨᱮᱱᱟᱜ ᱡᱟᱹᱨᱩᱲ ᱢᱮᱱᱟᱜᱼᱟ᱾ ᱟᱨ ᱱᱚᱣᱟ ᱵᱟᱠᱷᱨᱟ ᱛᱮᱜᱮ 10 ᱢᱟᱨᱪ ᱦᱤᱞᱳᱜ ᱟᱵᱚ ᱥᱟᱱᱟᱢ ᱯᱚᱥᱪᱤᱢ ᱵᱟᱝᱞᱟ ᱨᱮᱱ ᱥᱳᱥᱤᱛᱚ, ᱵᱚᱧᱪᱤᱛᱚ, ᱱᱤᱯᱤᱲᱤᱛᱚ ᱦᱚᱲ ᱢᱤᱫ ᱠᱟᱛᱮᱫ ᱟᱵᱚ ᱠᱚ ᱪᱮᱛᱟᱱ ᱨᱮ ᱥᱚᱨᱠᱟᱨ ᱚᱠᱟ ᱚᱱᱱᱟᱭ, ᱚᱛᱛᱟᱪᱟᱨ, ᱥᱳᱥᱚᱱ, ᱵᱚᱧᱪᱚᱱᱟ ᱱᱤᱭᱚᱢ ᱠᱟᱹᱱᱩᱱ ᱮ ᱟᱹᱜᱩᱭᱮᱫ ᱠᱟᱱ, ᱱᱚᱣᱟ ᱵᱤᱨᱩᱫᱽ ᱨᱮ ᱟᱣᱟᱡᱽ ᱵᱚᱱ ᱨᱟᱠᱟᱵᱟ᱾ ᱟᱨ ᱛᱟᱦᱚᱞᱮ ᱠᱷᱟᱡ ᱜᱮ ᱥᱚᱨᱠᱟᱨ ᱞᱩᱛᱩᱨ ᱫᱷᱟᱹᱵᱤᱡ ᱠᱤᱱᱛᱩ ᱚᱱᱟ ᱟᱣᱟᱡᱽ ᱯᱳᱸᱣᱪᱷᱟᱜᱼᱟ᱾ ᱟᱯᱮᱭᱟᱜ ᱢᱚᱱ ᱨᱮ ᱯᱨᱚᱥᱱᱚ ᱡᱟᱜᱟᱣ ᱫᱟᱲᱮᱭᱟᱜᱼᱟ, ᱢᱟᱞᱫᱟ ᱨᱮᱵᱚᱱ ᱥᱚᱵᱷᱟᱭᱟ, ᱞᱩᱛᱩᱨ ᱨᱮ ᱮᱠᱫᱚᱢ ᱥᱚᱢᱚᱥᱛᱚ ᱨᱤᱯᱳᱨᱴ ᱟᱠᱟᱨ ᱨᱮ ᱯᱳᱸᱣᱪᱷᱟᱜᱼᱟ ᱩᱱᱤᱭᱟᱜ ᱴᱮᱵᱤᱞ ᱨᱮ᱾ ᱟᱵᱚ ᱦᱚᱭᱛᱳ ᱵᱟᱵᱚᱱ ᱜᱩᱱᱟᱹᱱ ᱫᱟᱲᱮᱭᱟᱜ ᱠᱟᱱᱟ ᱡᱮ ᱟᱵᱚ ᱱᱚᱰᱮ ᱵᱚᱱ ᱡᱚᱢᱮᱞᱟᱭᱟᱵᱚᱱ, 1 ᱞᱚᱠᱠᱷᱚ, 1.5 ᱞᱚᱠᱠᱷᱚ ᱦᱚᱲᱟᱜ ᱡᱚᱢᱮᱞᱟᱭᱟᱵᱚᱱ ᱠᱚᱨᱟᱣᱟ, ᱚᱸᱰᱮ ᱠᱷᱚᱱ ᱟᱣᱟᱡᱽ ᱵᱚᱱ ᱨᱟᱠᱟᱵᱟ, ᱠᱳᱞᱠᱟᱛᱟ ᱨᱮᱱ ᱥᱚᱨᱠᱟᱨ ᱫᱚ ᱪᱤᱠᱟᱹᱭ ᱟᱸᱡᱚᱢ? ᱠᱳᱞᱠᱟᱛᱟ ᱨᱮᱱ ᱥᱚᱨᱠᱟᱨ ᱟᱵᱚ ᱛᱤᱱᱟᱹᱜ ᱜᱟᱱ ᱵᱚᱱ ᱟᱸᱡᱚᱢ ᱵᱩᱡᱷᱟᱹᱣ ᱠᱮᱫᱟ, ᱚᱱᱟ ᱠᱷᱚᱱ ᱡᱟᱫᱟ ᱩᱱᱤ ᱞᱤᱠᱷᱤᱛᱚ ᱨᱤᱯᱳᱨᱴ ᱟᱠᱟᱨ ᱨᱮ ᱩᱱᱤ ᱨᱮᱱ IB, DIB ᱠᱚ ᱯᱳᱸᱣᱪᱷᱟᱣᱟ᱾ ᱟᱨ ᱚᱱᱟ ᱵᱟᱠᱷᱨᱟ ᱛᱮᱜᱮ ᱜᱚᱴᱟ ᱵᱷᱟᱨᱚᱛ ᱵᱚᱨᱥᱚ ᱵᱮᱛᱚᱱ ᱮᱢ ᱠᱟᱛᱮ IB, DIB ᱫᱚᱦᱚ ᱟᱠᱟᱫ ᱠᱚᱣᱟ᱾ ᱛᱚ ᱡᱚᱛᱚᱠᱷᱚᱱ ᱯᱚᱨᱡᱚᱱᱛᱚ ᱟᱵᱚ ᱥᱚᱨᱠᱟᱨ ᱟᱵᱚ ᱪᱮᱛᱟᱱ ᱨᱮ ᱡᱮ ᱱᱟᱭ ᱚᱱᱱᱟᱭ ᱮᱱᱟ᱾ NRC, NPR ᱦᱩᱭᱩᱜ ᱠᱟᱱ ᱛᱟᱦᱮᱱᱟ, ᱦᱚᱲ ᱠᱚ ᱵᱮᱱᱟᱜᱚᱨᱤᱠ ᱮᱫ ᱠᱚ ᱠᱟᱱ ᱛᱟᱦᱮᱱᱟ, ᱱᱚᱣᱟ ᱫᱤᱥᱚᱢ ᱠᱷᱚᱱ ᱠᱚ ᱞᱟᱜᱟᱭᱮᱫ ᱠᱚ ᱛᱟᱦᱮᱱᱟ, ᱰᱤᱴᱮᱱᱥᱚᱱ ᱠᱮᱢᱯ ᱨᱮᱠᱚ ᱵᱷᱚᱨᱟᱣᱮᱫ ᱠᱚ ᱛᱟᱦᱮᱱᱟ᱾ ᱱᱚᱣᱟ ᱤᱫᱤ ᱠᱟᱛᱮ ᱜᱚᱴᱟ ᱵᱷᱟᱨᱚᱛ ᱵᱚᱨᱥᱚ ᱵᱮᱯᱤ ᱵᱷᱟᱨᱚᱛ ᱢᱩᱠᱛᱤ ᱢᱳᱨᱪᱟ, ᱵᱟᱢᱥᱮᱯ ᱱᱩᱠᱩᱣᱟᱜ ᱟᱹᱭᱩᱨ ᱛᱮ ᱵᱷᱟᱨᱚᱛ ᱵᱚᱱᱫᱷ ᱦᱩᱭᱱᱟ ᱵᱤᱵᱷᱤᱱᱱᱚ ᱡᱟᱭᱜᱟ ᱨᱮ᱾ ᱟᱵᱚ ᱱᱚᱣᱟ ᱠᱚᱨᱮ ᱦᱚᱸ ᱦᱚᱭᱛᱳ ᱟᱭᱢᱟ ᱦᱚᱲ ᱯᱮ ᱥᱮᱞᱮᱫ ᱞᱮᱱᱟ, ᱡᱟᱨ ᱠᱟᱨᱚᱱᱮ ᱥᱚᱨᱠᱟᱨ ᱛᱮᱦᱮᱧ ᱚᱱᱟ ᱵᱚᱱᱫᱚ ᱛᱮᱵᱚᱱ ᱵᱟᱫᱽᱫᱷᱚ ᱦᱚᱪᱚ ᱞᱮᱫᱮᱭᱟ᱾ ᱟᱨ ᱵᱟᱠᱷᱟᱡ ᱛᱮᱦᱮᱧ ᱟᱵᱚ ᱜᱟᱹᱭ ᱴᱩᱠᱩᱨ ᱛᱩᱭᱩ ᱠᱷᱟᱹᱥᱤ ᱞᱮᱠᱟ ᱦᱟᱸᱰᱮ ᱱᱟᱸᱰᱮ ᱧᱤᱨ ᱵᱟᱲᱟ ᱦᱩᱭ ᱠᱚᱜ ᱛᱟᱵᱚᱱᱟ᱾ ᱛᱚ ᱵᱚᱨᱛᱚᱢᱟᱱ ᱱᱤᱛᱚᱜ ᱚᱠᱟᱴᱟᱜ ᱟᱨᱦᱚᱸ ᱨᱚᱱᱚᱠᱚᱣᱥᱚᱞ ᱮ ᱟᱹᱜᱩ ᱟᱠᱟᱫ ᱟᱵᱚ ᱠᱚ, ᱱᱚᱣᱟ ᱠᱚ ᱚᱱᱱᱟᱭ ᱵᱤᱨᱩᱫᱽ ᱨᱮ ᱟᱣᱟᱡᱽ ᱨᱟᱣᱟᱣ ᱞᱟᱜᱟᱣ ᱵᱚᱱᱟ᱾ ᱛᱚᱵᱮ ᱟᱹᱱᱤᱡ ᱜᱮ ᱥᱚᱨᱠᱟᱨ ᱟᱵᱚ ᱵᱚᱱ ᱦᱤᱞᱟᱹᱣ ᱫᱟᱲᱮᱭᱟᱜᱼᱟ, ᱚᱨᱛᱷᱟᱛ ᱱᱚᱣᱟ ᱠᱚ ᱠᱟᱹᱱᱩᱱᱮ ᱵᱟᱹᱛᱤᱞ ᱫᱟᱲᱮᱭᱟᱜᱼᱟ᱾ ᱛᱚ ᱦᱚᱸᱜᱼᱚ ᱱᱟ ᱠᱚ ᱠᱷᱟᱹᱛᱤᱨ ᱛᱮᱜᱮ ᱛᱮᱦᱮᱧ ᱟᱯᱮ ᱴᱷᱮᱡ ᱥᱚᱦᱚᱨ ᱥᱮᱴᱮᱨ, ᱟᱯᱮ ᱥᱟᱶᱛᱮ ᱟᱨᱦᱚᱸ ᱵᱤᱵᱷᱤᱱᱱᱚ ᱟᱹᱛᱩ ᱟᱹᱛᱩ ᱪᱟᱞᱟᱜ ᱦᱩᱭᱩᱜ ᱠᱟᱱᱟ, ᱟᱵᱚᱨᱮᱱ ᱦᱚᱲ ᱴᱷᱮᱡ ᱥᱚᱦᱚᱨ ᱥᱮᱴᱮᱨ ᱦᱩᱭᱩᱜ ᱠᱟᱱᱟ ᱡᱮ ᱱᱚᱝᱠᱟᱱ ᱯᱚᱨᱤᱥᱛᱷᱤᱛᱤ, ᱱᱤᱭᱟᱹ ᱯᱚᱨᱤᱥᱛᱷᱤᱛᱤ ᱫᱚ ᱵᱟᱝ ᱤᱧ ᱢᱚᱛᱚ, ᱵᱟᱝ ᱟᱢ ᱢᱚᱛᱚ, ᱵᱟᱝ ᱟᱢ ᱢᱚᱛᱚ, ᱚᱠᱚᱭ ᱦᱚᱸ ᱵᱟᱢ ᱱᱤᱡᱮ ᱱᱤᱡᱮ ᱫᱚ ᱵᱟᱢ ᱰᱟᱠᱮ ᱫᱟᱲᱮᱭᱟᱜᱼᱟ᱾ ᱫᱮᱞᱟ ᱥᱟᱢᱟᱝ ᱥᱚᱢᱚᱥᱛᱚ ᱦᱚᱲᱟᱜ ᱥᱚᱢᱚᱥᱥᱟ ᱡᱚᱠᱷᱚᱱ ᱠᱟᱱᱟ, ᱥᱚᱢᱚᱥᱛᱚ ᱦᱚᱲ ᱢᱤᱞᱮ ᱡᱩᱞᱮ ᱜᱮ ᱫᱮᱞᱟ ᱵᱚᱱ᱾ ᱛᱚ ᱠᱟᱛᱷᱟ ᱦᱩᱭᱩᱜ ᱠᱟᱱᱟ ᱱᱚᱣᱟ, ᱱᱤᱭᱟᱹ ᱞᱟᱦᱟ ᱥᱤᱫᱩ ᱠᱟᱹᱱᱦᱩ ᱦᱩᱞ ᱦᱩᱭ ᱠᱟᱱᱟ, ᱵᱤᱨᱥᱟ ᱢᱩᱱᱰᱟ ᱛᱟᱠᱚ ᱠᱚ ᱦᱩᱞ ᱠᱟᱫᱟ, ᱡᱚᱛᱚ ᱦᱚᱲ ᱫᱚ ᱵᱟᱠᱚ ᱜᱚᱲᱚ ᱟᱠᱟᱫ ᱠᱚᱣᱟ᱾ ᱚᱠᱚᱭ ᱠᱚ ᱠᱷᱩᱱ, ᱚᱠᱚᱭ ᱠᱚ ᱚᱱᱟ ᱵᱟᱠᱚ ᱧᱮᱞ ᱥᱟᱦᱟᱣ ᱞᱮᱫᱟ, ᱚᱱᱟ ᱚᱱᱱᱟᱭ ᱚᱛᱛᱟᱪᱟᱨ ᱵᱟᱠᱚ ᱥᱟᱦᱟᱣ ᱞᱮᱫᱟ, ᱩᱱᱠᱩ ᱜᱮᱠᱚ ᱥᱟᱢᱟᱝ ᱥᱮᱫ ᱞᱮᱱᱟ᱾ ᱠᱤᱱᱛᱩ ᱫᱩᱠ ᱨᱮᱱᱟᱜ ᱵᱤᱥᱚᱭ, ᱚᱠᱚᱭ ᱠᱚ ᱥᱟᱢᱟᱝ ᱥᱮᱫ ᱠᱚ ᱪᱟᱞᱟᱜᱼᱟ, ᱩᱱᱠᱩ ᱫᱚ ᱢᱟᱭᱟᱢ ᱦᱚᱸ ᱮᱢᱚᱜ ᱞᱟᱜᱟᱣ ᱠᱚᱣᱟ᱾ ᱟᱨ ᱚᱠᱚᱭ ᱢᱟᱭᱟᱢ ᱦᱚᱸ ᱩᱱᱠᱩ ᱢᱟᱠᱚ ᱜᱚᱡ ᱨᱟᱯ ᱨᱟᱯᱟᱜ, ᱚᱠᱚᱭ ᱠᱚ ᱥᱟᱞᱟᱜ ᱵᱟᱠᱚ ᱪᱟᱞᱟᱣ ᱞᱮᱱ, ᱩᱱᱠᱩ ᱜᱮ ᱯᱚᱨᱚᱵᱚᱨᱛᱤ ᱚᱱᱟ ᱨᱮᱱᱟᱜ ᱯᱷᱚᱥᱚᱞ ᱠᱚ ᱵᱷᱳᱜᱟ᱾ ᱛᱚ ᱱᱤᱛᱚᱜ ᱟᱯᱮ ᱱᱤᱨᱱᱚᱭ ᱯᱮ, ᱟᱯᱮ ᱚᱠᱟ ᱛᱟᱹᱞᱤᱠᱟ ᱨᱮᱯᱮ ᱛᱟᱦᱮᱱ ᱛᱟᱵᱚᱱᱟ, ᱚᱱᱟ ᱟᱯᱮ ᱱᱤᱨᱱᱚᱭ ᱛᱟᱵᱚᱱ ᱯᱮ᱾ ᱛᱚᱵᱮ ᱡᱟᱹᱦᱤᱨ ᱥᱤ ᱠᱟᱛᱷᱟ ᱠᱟᱱᱟ ᱱᱚᱣᱟ, ᱚᱠᱚᱭ ᱠᱚ ᱟᱱᱫᱳᱞᱚᱱ ᱨᱮᱠᱚ ᱪᱟᱞᱟᱜᱼᱟ, ᱢᱟᱭᱟᱢ ᱠᱚ ᱮᱢᱟ, ᱵᱟᱞᱵᱟᱞᱟᱣ ᱫᱟᱜ ᱠᱚ ᱡᱟᱨᱚᱭᱟ, ᱩᱱᱠᱩ ᱫᱚ ᱚᱱᱟ ᱨᱮᱱᱟᱜ ᱯᱷᱚᱥᱚᱞ ᱵᱟᱠᱚ ᱵᱷᱳᱜᱽ ᱫᱟᱲᱮᱭᱟᱜᱼᱟ᱾ ᱚᱠᱚᱭ ᱠᱚᱠᱚ ᱛᱟᱦᱮᱸᱭᱮᱱᱟ, ᱩᱱᱠᱩ ᱠᱚ ᱵᱷᱳᱜᱽ ᱫᱟᱲᱮᱭᱟᱜᱼᱟ᱾ ᱫᱟᱨᱮ ᱟᱢᱮᱢ ᱨᱚᱦᱚᱭᱟ, ᱡᱚᱢ ᱫᱚ ᱦᱚᱭᱛᱳ ᱟᱢ ᱵᱟᱢ ᱡᱚᱢ ᱛᱤᱭᱳᱜ ᱫᱟᱲᱮᱭᱟᱜᱼᱟ, ᱛᱚᱵᱮ ᱟᱢᱨᱮᱱ ᱜᱤᱫᱽᱨᱟᱹ ᱡᱚ, ᱟᱢᱨᱮᱱ ᱛᱟᱭᱚᱢ ᱫᱟᱨᱟᱢ ᱜᱮᱨᱮᱱᱴᱤ ᱠᱚ ᱡᱚᱢ ᱛᱤᱭᱳᱜ ᱫᱟᱲᱮᱭᱟᱜᱼᱟ, ᱱᱚᱣᱟ ᱫᱚ ᱟᱢᱮᱢ ᱜᱮᱨᱮᱱᱴᱤ ᱦᱚᱴᱚ ᱠᱟᱫᱟ᱾ ᱡᱩᱫᱤ ᱵᱟᱢ ᱨᱚᱦᱚᱭ ᱦᱚᱴᱚ ᱠᱟᱜᱼᱟ ᱫᱟᱨᱮ, ᱪᱟᱞᱟᱜᱼᱟ, ᱛᱟᱦᱚᱞᱮ ᱟᱵᱚ ᱱᱚᱣᱟ ᱵᱚᱱ ᱰᱷᱟᱠᱮᱫ ᱫᱟᱲᱮᱭᱟᱜᱼᱟ, ᱱᱚᱣᱟ ᱟᱵᱚ ᱵᱚᱱ ᱨᱩᱠᱟᱹᱣ ᱫᱟᱲᱮᱭᱟᱜᱼᱟ, ᱥᱚᱢᱵᱷᱚᱵ ᱫᱟᱲᱮᱭᱟᱜᱼᱟ᱾ ᱛᱚ ᱱᱚᱜᱼᱚ ᱱᱚᱝᱠᱟᱱᱟᱜ ᱵᱤᱥᱚᱭ ᱠᱟᱱᱟ᱾ ᱱᱚᱣᱟ ᱵᱤᱥᱚᱭ ᱵᱟᱠᱷᱨᱟ ᱛᱮᱜᱮ ᱟᱯᱮ ᱴᱷᱮᱱ ᱫᱟᱬᱟ ᱛᱤᱭᱟᱹᱜ ᱟᱨ ᱞᱟᱹᱭ ᱛᱤᱭᱟᱹᱜ ᱫᱚ᱾ ᱛᱚ ᱤᱧ ᱱᱤᱭᱟᱹ ᱟᱨᱫᱟᱥ ᱤᱧ ᱫᱚᱦᱚᱭᱟ ᱡᱮ ᱥᱚᱢᱚᱥᱥᱟ ᱡᱚᱠᱷᱚᱱ ᱟᱵᱚᱣᱟᱜ ᱠᱟᱱᱟ, ᱥᱚᱢᱟᱫᱷᱟᱱ ᱟᱵᱚ ᱛᱮᱜᱮ ᱞᱟᱜᱟᱣ ᱵᱚᱱᱟ᱾ ᱟᱵᱚ ᱵᱷᱤᱛᱨᱤ ᱨᱮ ᱟᱭᱢᱟ ᱦᱚᱲ ᱵᱚᱱ ᱛᱟᱦᱮᱱ ᱜᱮᱭᱟ, ᱟᱭᱢᱟ ᱨᱚᱠᱚᱢ ᱵᱤᱪᱟᱹᱨ ᱵᱚᱱ ᱫᱚᱦᱚᱭᱟ ᱥᱮ ᱟᱭᱢᱟ ᱨᱚᱠᱚᱢ ᱢᱚᱱ ᱢᱟᱱᱚᱥᱤᱠᱛᱟ ᱜᱩᱱᱟᱹᱱ ᱵᱚᱱ ᱫᱚᱦᱚᱭᱟ᱾ ᱮᱱᱛᱮ ᱨᱮᱦᱚᱸ ᱤᱧᱤᱧ ᱢᱮᱱᱟ, ᱦᱟᱡᱟᱨ ᱦᱚᱲᱟᱜ ᱦᱟᱡᱟᱨ ᱢᱚᱛ ᱛᱟᱦᱮᱱ ᱨᱮᱦᱚᱸ, ᱫᱮᱥ ᱟᱨ ᱫᱚᱥ ᱞᱟᱹᱜᱤᱫ ᱡᱩᱫᱤ ᱵᱟᱵᱚᱱ ᱞᱟᱦᱟ ᱦᱤᱡᱩᱜᱼᱟ, ᱛᱟᱦᱚᱞᱮ ᱠᱤᱱᱛᱩ ᱟᱵᱚᱣᱟᱜ ᱚᱱᱟ ᱢᱟᱨᱯᱷᱚᱛ ᱟᱵᱚᱨᱮᱱ ᱦᱚᱲ ᱠᱚ ᱦᱩᱞᱥᱟᱹᱭ ᱞᱮᱫ ᱠᱚ, ᱚᱱᱟ ᱨᱮᱱᱟᱜ ᱵᱟᱫᱚᱞᱚᱛ ᱛᱮᱜᱮ ᱯᱚᱨᱚᱵᱚᱨᱛᱤ ᱡᱚᱠᱷᱚᱱ ᱫᱤᱥᱚᱢ ᱨᱮᱱᱟᱜ ᱟᱹᱱ ᱟᱹᱭᱤᱱ ᱠᱚ ᱛᱮᱭᱟᱨ ᱠᱮᱫᱟ, ᱥᱚᱝᱵᱤᱫᱷᱟᱱ ᱠᱚ ᱛᱮᱭᱟᱨ ᱠᱮᱫᱟ, ᱟᱹᱫᱤᱵᱟᱹᱥᱤ ᱟᱞᱟᱫᱟ ᱡᱩᱲᱩ ᱠᱚ ᱫᱚᱦᱚ ᱦᱚᱴᱚ ᱟᱠᱚ ᱠᱟᱱᱟ᱾ ᱛᱚ ᱟᱵᱚᱨᱮᱱ ᱦᱚᱲ ᱡᱩᱫᱤ ᱵᱟᱠᱚ ᱦᱩᱞᱥᱟᱹᱭ ᱠᱮᱭᱟ, ᱵᱟᱠᱚ ᱟᱱᱫᱳᱞᱚᱱ ᱟᱸᱫᱳᱲ ᱠᱮᱭᱟ, ᱛᱟᱦᱚᱞᱮ ᱟᱵᱚᱣᱟᱜ ᱛᱤᱦᱤᱧ ᱚᱱᱟ ᱦᱚᱠ ᱟᱹᱭᱫᱟᱹᱨ ᱦᱚᱸ ᱵᱟᱵᱚᱱ ᱧᱟᱢ ᱠᱮᱭᱟ᱾ ᱟᱯᱮ ᱵᱟᱯᱮ ᱜᱩᱱᱟᱹᱱ ᱫᱟᱲᱮᱭᱟᱜ ᱠᱟᱱᱟ, ᱟᱭᱢᱟ ᱦᱚᱲ ᱱᱚᱣᱟ ᱫᱤᱥᱚᱢ ᱨᱮ ᱱᱚᱝᱠᱟ ᱢᱮᱱᱟᱜ ᱠᱚᱣᱟ, ᱡᱟᱦᱟᱸᱭ ᱫᱚ ᱫᱤᱥᱚᱢ ᱨᱮ ᱱᱟᱜᱚᱨᱤᱠ ᱢᱮᱱ ᱛᱮᱜᱮ ᱵᱟᱹᱱᱩᱜ ᱠᱚᱣᱟ, ᱯᱨᱟᱭ 15 ᱠᱳᱴᱤ ᱦᱚᱲ ᱢᱮᱱᱟᱜ ᱠᱚᱣᱟ᱾ ᱩᱱᱠᱩ ᱦᱚᱲ ᱥᱚᱨᱠᱟᱨᱟᱜ ᱞᱮᱠᱷᱟ ᱡᱚᱠᱷᱟ ᱨᱮᱜᱮ ᱵᱟᱹᱱᱩᱜ ᱠᱚᱣᱟ᱾ ᱟᱠᱚ ᱜᱷᱚᱨ ᱥᱚᱝᱥᱟᱨ ᱜᱤᱫᱟᱹᱨ ᱯᱤᱫᱟᱹᱨ ᱰᱟᱦᱟᱨ ᱨᱮᱜᱮ ᱠᱚ ᱦᱩᱭᱩᱜᱼᱟ᱾ ᱰᱟᱦᱟᱨ ᱨᱮᱜᱮ ᱜᱤᱫᱽᱨᱟᱹᱭ ᱡᱚᱱᱢᱚᱭᱟ, ᱫᱟᱬᱟ ᱫᱟᱬᱟ ᱛᱮᱜᱮ ᱜᱤᱫᱽᱨᱟᱹᱭ ᱦᱟᱨᱟ ᱵᱩᱨᱩᱭᱮᱱᱟ, ᱫᱟᱬᱟ ᱫᱟᱬᱟ ᱛᱮᱜᱮ ᱜᱤᱫᱽᱨᱟᱹ ᱯᱟᱨᱪᱟᱣ ᱴᱷᱟᱶ ᱮᱱ ᱛᱟᱭᱟ᱾ ᱛᱚ ᱱᱚᱝᱠᱟᱱ ᱯᱟᱹᱠ ᱢᱟᱨᱟ ᱥᱮ ᱡᱟᱡᱟᱵᱚᱨ ᱦᱚᱲ, ᱚᱠᱚᱭᱟᱜ ᱚᱲᱟᱜ ᱫᱩᱣᱟᱹᱨ ᱱᱤᱨᱫᱤᱥᱴᱚ ᱵᱟᱹᱱᱩᱜ ᱛᱟᱠᱚ, 15 ᱠᱳᱴᱤ ᱦᱚᱲ ᱦᱮᱱᱟᱜ ᱠᱚᱣᱟ᱾ ᱱᱩᱠᱩ ᱚᱠᱟ ᱥᱟᱨᱟ ᱡᱤᱱᱫᱮᱜᱤ ᱫᱟᱬᱟ ᱛᱮᱜᱮ ᱠᱚ ᱠᱟᱴᱟᱣ ᱞᱮᱫᱟ, ᱠᱳᱱᱳ ᱩᱱᱠᱩᱣᱟᱜ ᱥᱚᱨᱠᱟᱨᱤ ᱞᱤᱥᱴ ᱨᱮ, ᱧᱩᱛᱩᱢ ᱨᱮ, ᱠᱷᱟᱛᱟ ᱨᱮ, ᱠᱚᱞᱚᱢ ᱨᱮ ᱵᱟᱹᱱᱩᱜ ᱠᱚᱣᱟ᱾ ᱚᱫᱷᱤᱠᱟᱨ ᱵᱚᱧᱪᱤᱛ ᱜᱮᱭᱟ᱾ ᱛᱚ ᱟᱵᱚ ᱫᱚ ᱟᱵᱚᱨᱮᱱ ᱟᱹᱰᱤ ᱥᱟᱵᱷᱤᱢᱟᱱᱤ ᱦᱚᱲ ᱠᱚ ᱛᱟᱦᱮᱸ ᱠᱟᱱᱟ, ᱟᱵᱚᱨᱮᱱ ᱦᱟᱲᱟᱢ ᱠᱚ, ᱦᱟᱯᱲᱟᱢ ᱠᱚ ᱩᱱᱟᱹᱜ ᱥᱟᱵᱷᱤᱢᱟᱱᱤ ᱟᱱᱫᱳᱞᱚᱱ ᱠᱚ ᱠᱚᱨᱟᱣ ᱞᱮᱫ ᱛᱮ ᱛᱮᱦᱮᱧ ᱫᱷᱟᱹᱵᱤᱡ ᱟᱵᱚᱣᱟᱜ ᱥᱚᱨᱠᱟᱨᱤ ᱦᱚᱠ ᱟᱹᱭᱫᱟᱹᱨ ᱠᱷᱚᱱ ᱮᱛᱚᱦᱚᱵ ᱠᱟᱛᱮ ᱥᱚᱨᱠᱟᱨᱤ ᱠᱷᱟᱛᱟ ᱨᱮ ᱢᱮᱱᱟᱜ ᱵᱚᱱᱟ᱾ ᱟᱨ ᱛᱮᱦᱮᱧ ᱵᱚᱨᱛᱚᱢᱟᱱ ᱥᱚᱢᱚᱭ ᱨᱮ ᱡᱮ ᱥᱟᱥᱚᱠ ᱜᱚᱱ ᱟᱵᱚ ᱚᱱᱟ ᱠᱷᱚᱱ ᱠᱚ ᱯᱟᱹᱥᱩᱲᱮᱫ ᱵᱚᱱ, ᱱᱤᱝᱠᱟᱱ ᱯᱚᱨᱤᱥᱛᱷᱤᱛᱤ ᱨᱮ ᱡᱩᱫᱤ ᱟᱵᱚ ᱪᱩᱯᱪᱟᱯ ᱫᱩᱲᱩᱵ ᱵᱚᱱ ᱛᱟᱦᱮᱱᱟ, ᱫᱩᱲᱩᱵ ᱠᱟᱛᱮ ᱵᱚᱱ ᱧᱮᱞ ᱦᱟᱞᱟᱭᱟ, ᱛᱟᱦᱚᱞᱮ ᱟᱵᱚ ᱠᱤᱱᱛᱩ ᱟᱹᱰᱤ ᱢᱟᱨᱟᱝ ᱜᱚᱫᱽᱫᱟᱨ ᱵᱚᱱ ᱵᱮᱱᱟᱜᱼᱟ᱾ ᱟᱵᱚᱨᱮᱱ ᱦᱟᱲᱟᱢ ᱠᱚ, ᱦᱟᱯᱲᱟᱢ ᱠᱚ ᱡᱟᱦᱟᱸ ᱛᱤᱥᱚᱜ ᱢᱟᱱᱮ ᱦᱟᱱᱟ ᱯᱩᱨᱤ ᱦᱚᱸᱠᱚ ᱢᱮᱱᱟᱜ ᱠᱚᱣᱟ ᱠᱷᱟᱡ, ᱛᱟᱦᱚᱞᱮ ᱩᱱᱠᱩ ᱦᱚᱸᱠᱚ ᱩᱱᱟᱹᱜ ᱥᱟᱞᱟᱜ ᱟᱞᱮᱨᱮᱱ ᱛᱟᱭᱚᱢ ᱫᱟᱨᱟᱢ ᱛᱤᱱᱟᱹᱜ ᱜᱚᱫᱽᱫᱟᱨ ᱟᱨ ᱵᱚᱫᱢᱟᱥ ᱠᱚ ᱠᱚᱨᱟᱣ ᱞᱮᱱᱟ, ᱟᱞᱮ ᱚᱠᱟ ᱠᱚ ᱦᱚᱠ ᱟᱹᱭᱫᱟᱹᱨ ᱞᱮ ᱮᱢᱟ ᱦᱚᱴᱚᱣᱟᱫ ᱠᱚ ᱛᱟᱦᱮᱱᱟ ᱟᱱᱫᱳᱞᱚᱱ ᱢᱟᱨᱯᱷᱚᱛ, ᱚᱱᱟ ᱠᱚᱦᱚᱸ ᱵᱟᱠᱚ ᱥᱟᱵ ᱥᱟᱢᱵᱲᱟᱣ ᱫᱟᱲᱮᱭᱟᱜ ᱠᱟᱱᱟ᱾ ᱛᱟᱦᱚᱞᱮ ᱛᱤᱱᱟᱹᱜ ᱱᱟᱞᱟᱭᱮᱠ ᱠᱟᱱᱟ ᱠᱚ᱾ ᱛᱚ ᱪᱚᱨᱪᱟ ᱨᱮᱱᱟᱜ ᱟᱭᱢᱟ ᱠᱤᱪᱷᱩ ᱜᱮ ᱢᱮᱱᱟᱜᱼᱟ, ᱟᱨᱦᱚᱸ ᱵᱟᱨ ᱡᱟᱭᱜᱟ ᱨᱮ ᱢᱤᱴᱤᱝ ᱢᱮᱱᱟᱜᱼᱟ᱾ ᱚᱱᱟ ᱠᱷᱟᱹᱛᱤᱨ ᱛᱮ ᱤᱧ ᱢᱩᱪᱟᱹᱫ ᱨᱮ ᱱᱤᱭᱟᱹᱜᱤᱧ ᱢᱮᱱᱟ ᱡᱮ ᱦᱤᱡᱩᱜ ᱠᱟᱱ 10ᱮ ᱢᱟᱨᱪ ᱦᱤᱞᱳᱜ ᱢᱟᱞᱫᱟ ᱚᱱᱟ ᱛᱟᱹᱛᱤᱯᱟᱲᱟ ᱢᱚᱭᱫᱟᱱ ᱨᱮ ᱟᱵᱚ 1.5 ᱞᱚᱠᱠᱷᱚ ᱯᱚᱥᱪᱤᱢ ᱵᱟᱝᱞᱟ ᱨᱮᱱ ᱦᱚᱲ ᱡᱚᱢᱟᱭᱮᱛ ᱠᱟᱛᱮ ᱯᱚᱥᱪᱤᱢ ᱵᱟᱝᱞᱟ ᱨᱮᱱᱟᱜ ᱡᱮ 11ᱴᱤ ᱢᱩᱫᱽᱫᱟ ᱤᱫᱤ ᱠᱟᱛᱮ ᱥᱚᱨᱠᱟᱨ ᱪᱮᱛᱟᱱ ᱨᱮ ᱟᱣᱟᱡᱽ ᱵᱚᱱ ᱨᱟᱠᱟᱵᱟ᱾ ᱮᱵᱚᱝ ᱤᱧᱟᱹᱜ ᱯᱩᱨᱟᱹ ᱯᱟᱹᱛᱭᱟᱹᱣ